ᱵᱟᱝᱟ, ᱧᱩ ᱠᱮᱜ ᱤᱧ ᱱᱤᱛᱚᱜ ᱜᱮ᱾ ᱥᱟᱢᱟᱝ ᱨᱮ ᱠᱟᱹᱴᱤᱡ ᱪᱩᱞᱩᱝ᱾ ᱤᱧ ᱚᱱᱟ ᱢᱤᱥᱴᱤ ᱪᱮᱫ ᱞᱮᱠᱟ ᱚᱱᱟ ᱜᱚᱴᱟ ᱨᱟᱥᱛᱟ ᱜᱤᱰᱤ ᱜᱤᱰᱤ ᱛᱮᱢ ᱟᱹᱜᱩᱭᱟ᱾ ᱜᱤᱰᱤ ᱵᱟᱝᱟ, ᱚᱱᱟ ᱵᱷᱤᱛᱤᱨ ᱠᱷᱚᱱ ᱠᱟᱹᱴᱤᱡ ᱪᱩᱞᱩᱝ ᱤᱭᱟᱹ ᱠᱟᱱᱟ᱾ ᱢᱟᱱᱮ ᱱᱚᱣᱟᱴᱟᱜ ᱩᱞᱴᱟᱹ ᱞᱮᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱟᱨ ᱢᱤᱫᱴᱟᱝ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱱᱚᱣᱟ ᱫᱚ ᱱᱚᱝᱠᱟ ᱮᱨᱟ ᱜᱮᱨᱟ ᱵᱞᱚᱜ ᱫᱚ ᱵᱟᱝ ᱠᱟᱱᱟ, ᱱᱚᱣᱟ ᱫᱚ ᱯᱩᱨᱟᱹ ᱥᱯᱮᱥᱟᱞ ᱵᱞᱚᱜ᱾ ᱢᱩᱵᱷᱤ ᱵᱞᱚᱜ ᱨᱮ ᱞᱟᱹᱭ ᱞᱮᱜᱼᱟ ᱞᱤᱧ, ᱢᱤᱫᱴᱤᱡ ᱱᱟᱦᱟᱜ ᱚᱞᱨᱮᱰᱤ ᱴᱨᱤᱯ ᱢᱮᱱᱟᱜ ᱛᱟᱹᱞᱤᱧᱟ, ᱪᱷᱩᱴᱤ ᱨᱮ ᱪᱟᱞᱟᱜ ᱠᱟᱱᱟᱞᱤᱧ ᱞᱚᱝ ᱴᱩᱨ ᱨᱮ᱾ ᱚᱱᱟᱜᱮ ᱱᱚᱣᱟ ᱵᱞᱚᱜ ᱫᱚ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱱᱮᱦᱚᱨ ᱛᱟᱦᱮᱱ ᱠᱟᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱹᱞᱤᱧ ᱥᱟᱞᱟᱜ ᱡᱩᱲᱟᱹᱣ ᱠᱟᱛᱮ ᱛᱟᱦᱮᱱ ᱯᱮ᱾ ᱛᱚ ᱱᱟᱣᱟ ᱱᱟᱣᱟ ᱥᱚᱨᱴᱥ ᱧᱮᱞ ᱫᱟᱲᱮᱭᱟᱜᱼᱟ ᱯᱮ, ᱠᱤᱪᱷᱤ ᱟᱯᱮ ᱠᱩᱥᱤ ᱞᱮᱠᱟ, ᱟᱨ ᱠᱤᱪᱷᱤ ᱠᱤᱪᱷᱤ ᱵᱞᱚᱜ ᱧᱮᱞ ᱫᱟᱲᱮᱭᱟᱜᱼᱟ ᱯᱮ, ᱴᱨᱟᱵᱷᱮᱞ ᱵᱞᱚᱜ ᱠᱚ ᱧᱮᱞ ᱫᱟᱲᱮᱭᱟᱜᱼᱟ ᱯᱮ᱾ ᱛᱚ ᱥᱚᱫᱟ ᱵᱮᱲᱟ ᱱᱮᱦᱚᱨ ᱛᱟᱦᱮᱱ ᱠᱟᱱᱟ, ᱚᱠᱚᱭ ᱠᱚᱯᱮ ᱱᱟᱣᱟ ᱦᱮᱡ ᱟᱠᱟᱱᱟ, ᱟᱹᱞᱤᱧᱟᱜ ᱢᱟᱨᱮ ᱵᱷᱤᱰᱤᱭᱳ ᱧᱮᱞ ᱛᱟᱵᱚᱱ ᱯᱮ, ᱠᱩᱥᱤ ᱞᱮᱱᱠᱷᱟᱱ ᱱᱤᱦᱟᱹᱛᱤ ᱥᱟᱵᱥᱠᱨᱟᱭᱤᱵ, ᱞᱟᱭᱤᱠ, ᱠᱚᱢᱮᱱᱴ, ᱥᱮᱭᱟᱨ ᱟᱞᱚᱯᱮ ᱦᱤᱲᱤᱧᱟ᱾ ᱚᱱᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱠᱟᱛᱮ ᱛᱟᱦᱮᱱ ᱯᱮ᱾ ᱟᱨ ᱚᱠᱚᱭ ᱠᱚᱯᱮ ᱢᱟᱨᱮ ᱜᱮᱭᱟ ᱯᱮ, ᱚᱠᱚᱭ ᱠᱚᱯᱮ ᱚᱞᱨᱮᱰᱤ ᱥᱟᱵᱥᱠᱨᱟᱭᱤᱵ ᱟᱠᱟᱫ, ᱩᱱᱠᱩ ᱠᱚ ᱟᱹᱰᱤ ᱟᱹᱰᱤ ᱥᱟᱨᱦᱟᱣ᱾ ᱟᱨ ᱱᱚᱣᱟ ᱵᱞᱚᱜ ᱫᱚ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱟᱨ ᱜᱮ ᱮᱠᱥᱟᱭᱤᱴᱢᱮᱱᱴ ᱨᱮ ᱟᱜᱮ ᱥᱟᱡ ᱥᱟᱯᱲᱟᱣ ᱟᱠᱟᱱᱟᱹᱧ, ᱧᱮᱞ ᱫᱟᱲᱮᱭᱟᱜᱼᱟ ᱯᱮ᱾ ᱢᱟᱱᱮ ᱦᱟᱱᱮ ᱵᱮᱜᱽ ᱠᱚ ᱧᱮᱞ ᱛᱟᱵᱚᱱ ᱯᱮ, ᱵᱮᱜᱽ ᱠᱚᱫᱚ ᱯᱩᱨᱟᱹ ᱨᱮᱰᱤ᱾ ᱱᱚᱣᱟ ᱫᱚ ᱟᱹᱞᱤᱧᱟᱜ ᱡᱷᱚᱛᱚ ᱪᱮᱫ ᱤᱞᱮᱠᱴᱨᱚᱱᱤᱠᱥ, ᱪᱟᱨᱡᱟᱨ ᱢᱟᱨᱡᱟᱨ, ᱵᱮᱴᱨᱤ ᱯᱷᱮᱴᱨᱤ ᱠᱚ ᱡᱷᱚᱛᱚ ᱞᱟᱹᱜᱤᱫ᱾ ᱟᱨ ᱱᱚᱰᱮ ᱞᱮᱯᱴᱚᱯ ᱠᱚ ᱡᱷᱚᱛᱚ ᱪᱟᱨᱡᱟᱨ ᱠᱚ ᱵᱟᱹᱭᱥᱟᱹᱣ ᱠᱟᱜᱼᱟ ᱞᱤᱧ᱾ ᱞᱚᱝ ᱪᱷᱩᱴ ᱨᱮ ᱪᱟᱞᱟᱜ ᱠᱟᱱᱟᱞᱤᱧ ᱛᱚ, ᱵᱳᱨᱤᱝ ᱠᱷᱟᱹᱛᱤᱨ ᱛᱮᱜᱮ ᱞᱮᱯᱴᱚᱯ ᱠᱚ ᱤᱫᱤ ᱛᱟᱨᱟ ᱠᱟᱜᱼᱟ ᱞᱤᱧ᱾ ᱟᱨ ᱥᱚᱦᱟᱜᱤ ᱫᱚ ᱟᱯᱮ ᱯᱟᱸᱡᱟᱭᱟ ᱯᱮ, ᱚᱠᱟᱭᱮᱱᱟᱭ? ᱫᱤᱫᱤ ᱫᱚ ᱚᱠᱟᱭᱮᱱ ᱛᱟᱯᱮᱭᱟ? ᱩᱱᱤ ᱯᱩᱨᱟᱹ ᱵᱮᱥᱛᱚ ᱨᱮ ᱢᱮᱱᱟᱭᱟ ᱱᱤᱛᱚᱜ, ᱰᱮᱨᱤ ᱠᱟᱱᱟᱞᱤᱧ ᱛᱚ᱾ ᱩᱱᱤ ᱢᱟ ᱵᱟᱲᱟᱭ ᱜᱮᱭᱟ ᱯᱮ ᱡᱟᱹᱯᱤᱫ ᱦᱚᱲ᱾ ᱢᱟᱱᱮ 5ᱴᱟ ᱠᱷᱚᱱ ᱦᱚᱦᱚᱣᱟᱭ ᱠᱟᱹᱱᱟᱹᱧ, ᱠᱤᱱᱛᱩ ᱦᱟᱯᱮ ᱦᱟᱯᱮ, ᱦᱟᱯᱮ ᱦᱟᱯᱮ, ᱢᱚᱦᱟᱨᱟᱱᱤ ᱵᱟᱭ ᱚᱰᱚᱠ ᱞᱮᱱᱟ᱾ ᱤᱥᱠᱤᱨ ᱦᱚᱪᱚ ᱠᱤᱫᱤᱧᱟ, ᱤᱥᱠᱤᱨ ᱠᱤᱫᱤᱧ, ᱥᱮᱵᱟ ᱫᱮᱵᱟ ᱠᱤᱫᱤᱧ, ᱡᱚᱢ ᱦᱚᱪᱚ ᱠᱤᱫᱤᱧ᱾ ᱚᱱᱟ ᱠᱚ ᱟᱞᱚᱢ ᱞᱟᱹᱭᱟ, ᱡᱷᱚᱛᱚ ᱦᱚᱲ ᱳ ᱦᱳ ᱦᱳ, ᱚᱱᱟ ᱠᱚᱫᱚ ᱟᱞᱚᱢ ᱞᱟᱹᱭᱟ, ᱡᱷᱚᱛᱚ ᱵᱟᱰᱟᱭ ᱫᱚᱨᱠᱟᱨ ᱥᱮ, ᱡᱷᱚᱛᱚ ᱵᱷᱟᱹᱵᱤᱭᱟ ᱠᱚ ᱟᱢ ᱜᱮ ᱠᱟᱹᱢᱤ ᱜᱮᱭᱟᱢ, ᱠᱷᱟᱹᱞᱤ ᱠᱤᱪᱮᱱ ᱨᱮ ᱟᱢ ᱜᱮ ᱪᱟᱞᱟᱜ ᱜᱮᱭᱟᱢ᱾ ᱢᱟᱱᱮ ᱵᱟᱯᱮ ᱯᱟᱹᱛᱭᱟᱹᱜ ᱯᱮ, ᱡᱷᱚᱛᱚ ᱦᱚᱲ ᱵᱟᱰᱟᱭ ᱜᱮᱭᱟ ᱯᱮ, ᱱᱩᱭ ᱱᱚᱝᱠᱟ ᱫᱮᱠᱷᱟᱭ ᱜᱮᱭᱟ, ᱠᱤᱪᱮᱱ ᱨᱮ ᱩᱱᱤ ᱜᱮ ᱥᱮᱱᱚᱜ ᱜᱮᱭᱟ᱾ ᱚᱵᱚᱥᱥᱚ ᱢᱟᱱᱮ ᱪᱮᱫ ᱞᱟᱹᱭ ᱜᱮᱭᱟ ᱠᱚ, 60-40, ᱤᱧ 40 ᱴᱟᱭᱤᱢ ᱪᱟᱞᱟᱜ ᱜᱤᱭᱟᱹᱧ, ᱩᱱᱤ 60 ᱴᱟᱭᱤᱢ ᱪᱟᱞᱟᱜ ᱜᱮᱭᱟᱭ, ᱚᱱᱠᱟ᱾ ᱩᱱᱤ ᱠᱤᱱᱛᱩ ᱫᱮᱠᱷᱟᱭ ᱜᱮᱭᱟ 100 ᱴᱟᱭᱤᱢᱥ ᱩᱱᱤ ᱜᱮ ᱪᱟᱞᱟᱜ ᱜᱮᱭᱟ᱾ ᱥᱳ ᱤᱧ ᱦᱚᱸ ᱱᱮᱛᱟᱨ ᱫᱤᱱ ᱠᱟᱹᱴᱤᱡ ᱪᱩᱞᱩᱝ ᱵᱤᱡᱤ ᱢᱮᱱᱟᱹᱧ ᱠᱷᱟᱹᱛᱤᱨ ᱛᱮᱜᱮ ᱵᱟᱝ ᱥᱮᱱ ᱫᱟᱲᱮᱭᱟᱜ ᱠᱟᱹᱱᱟᱹᱧ᱾ ᱥᱟᱶᱛᱮ ᱛᱟᱦᱮᱱ ᱛᱟᱵᱚᱱ ᱯᱮ ᱟᱹᱞᱤᱧ ᱥᱟᱶ ᱛᱮᱜᱮ, ᱧᱮᱞ ᱫᱟᱲᱮᱭᱟᱜ ᱯᱮ ᱱᱟᱣᱟ ᱱᱟᱣᱟ ᱵᱞᱚᱜ ᱦᱤᱡᱩᱜ ᱠᱟᱱᱟ ᱱᱟᱦᱟᱜ᱾ ᱠᱤᱪᱷᱤ ᱱᱚᱣᱟ ᱫᱚ ᱴᱨᱟᱵᱷᱮᱞ ᱵᱞᱚᱜ ᱜᱮ, ᱞᱟᱹᱭ ᱟᱯᱮ ᱠᱟᱹᱱᱟᱹᱧ ᱞᱟᱦᱟ ᱠᱷᱚᱱ ᱜᱮ, ᱴᱨᱟᱵᱷᱮᱞ ᱵᱞᱚᱜ ᱜᱮ, ᱠᱤᱪᱷᱩ ᱱᱟᱣᱟ ᱡᱟᱭᱜᱟ ᱛᱮᱜᱮ ᱮᱠᱥᱯᱞᱳᱨ ᱪᱟᱞᱟᱜ ᱠᱟᱱᱟᱞᱤᱧ᱾ ᱛᱚ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ᱾ ᱟᱨ ᱱᱚᱣᱟ ᱫᱚ ᱵᱟᱱᱟᱱᱟ, ᱤᱫᱤᱭᱟᱞᱟᱝ ᱥᱮ? ᱵᱟᱱᱟᱱᱟ᱾ ᱢᱤᱱᱤᱭᱚᱱᱥ, ᱚᱠᱚᱭ ᱢᱩᱵᱷᱤ ᱧᱮᱞ ᱟᱠᱟᱫ ᱯᱮ ᱢᱤᱱᱤᱭᱚᱱᱥ, ᱚᱱᱟ ᱨᱮ ᱚᱱᱟ ᱞᱟᱹᱭᱟ ᱵᱟᱱᱟᱱᱟ, ᱵᱟᱱᱟᱱᱟ᱾ ᱵᱟᱱᱟᱱᱟ᱾ ᱟᱨ ᱛᱤᱱᱟᱹᱜ ᱵᱟᱡᱟᱜ ᱠᱟᱱᱟ ᱧᱮᱞ ᱞᱮᱜᱮ ᱞᱟᱝ ᱱᱤᱛᱚᱜ᱾ ᱳ ᱵᱟᱵᱟ, ᱟᱨ 2 ᱢᱤᱱᱤᱴ ᱵᱟᱹᱠᱤ ᱢᱮᱱᱟᱜᱼᱟ᱾ ᱟᱨ ᱱᱚᱣᱟ ᱠᱚ ᱧᱮᱞ ᱫᱟᱲᱮᱭᱟᱜ ᱠᱟᱱᱟ ᱯᱮ, ᱪᱮᱫ ᱦᱚᱸ ᱟᱹᱣᱨᱤ ᱞᱟᱹᱴᱩ ᱢᱟ, ᱱᱚᱝᱠᱟ ᱜᱮ ᱵᱟᱹᱜᱤ ᱦᱚᱴᱚ ᱤᱧ, ᱡᱷᱚᱛᱚ ᱠᱤᱪᱷᱩ ᱜᱩᱪᱷᱟᱹ ᱜᱮ, ᱠᱷᱟᱹᱞᱤ ᱚᱱᱟ ᱴᱩᱠᱩ ᱜᱮ ᱵᱟᱹᱠᱤ ᱛᱟᱦᱮᱸ ᱞᱮᱱᱟ᱾ ᱫᱮ, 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 ᱞᱚᱜᱚᱱ ᱱᱚᱰᱮ ᱫᱚᱦᱚᱭ ᱢᱮ᱾ ᱭᱮᱥ᱾ ᱱᱚᱣᱟ ᱫᱚ ᱦᱮᱱᱰᱮᱞ ᱣᱤᱛᱷ ᱠᱮᱭᱟᱨ ᱠᱚᱨᱟᱣ᱾ ᱚᱞᱨᱮᱰᱤ ᱡᱷᱚᱛᱚ ᱯᱮᱠᱤᱝ ᱪᱟᱵᱟ ᱟᱠᱟᱫ ᱞᱤᱧ᱾ ᱟᱨ ᱱᱚᱣᱟ ᱠᱟᱹᱴᱤᱡ ᱪᱩᱞᱩᱝ ᱟᱫᱟ ᱨᱚᱥᱩᱱ ᱛᱟᱦᱮᱸ ᱫᱚᱦᱚ ᱞᱮᱱᱟ, ᱱᱚᱣᱟ ᱫᱚ ᱤᱫᱤ ᱛᱟᱨᱟᱭᱮᱫᱼᱟ ᱞᱤᱧ ᱱᱤᱛᱚᱜ᱾ ᱟᱨ ᱱᱚᱣᱟ ᱫᱚ ᱟᱢᱟᱜ ᱥᱮᱢᱯᱩ ᱤᱫᱤ ᱛᱟᱨᱟᱭᱟᱹᱧ ᱥᱮ? ᱦᱳᱭ, ᱦᱳᱭ, ᱦᱳᱭ᱾ ᱟᱪᱪᱷᱟ, ᱛᱟᱦᱞᱮ ᱱᱚᱰᱮ ᱜᱮ ᱥᱟᱢᱵᱟᱭ ᱢᱮ᱾ ᱟᱪᱪᱷᱟ᱾ ᱛᱚ ᱪᱚᱞᱚ, ᱩᱰᱩᱠ ᱦᱩᱭᱱᱟᱞᱤᱧ ᱟᱨ ᱧᱮᱞ ᱫᱟᱲᱮᱭᱟᱜ ᱠᱟᱱᱟ ᱯᱮ ᱱᱩᱭ ᱵᱟᱨᱭᱟ ᱤᱫᱤᱭᱮᱫᱼᱟ᱾ ᱟᱨ ᱚᱱᱟ ᱫᱷᱟᱨᱮ ᱡᱮ ᱧᱮᱞᱮᱫᱼᱟ ᱯᱮ, ᱚᱱᱟ ᱫᱚ ᱵᱟᱹᱞᱤᱧ ᱤᱫᱤᱭᱟᱞᱤᱧ ᱦᱟᱸᱜ, ᱚᱱᱟ ᱫᱚ ᱠᱳᱞᱠᱟᱛᱟ ᱨᱮᱜᱮ ᱵᱟᱹᱜᱤ ᱦᱚᱴᱚᱭᱟᱞᱤᱧ ᱦᱟᱸᱜ᱾ ᱦᱳᱭ᱾ ᱟᱨ ᱢᱤᱫᱴᱟᱝ ᱨᱮᱰ ᱠᱟᱞᱟᱨᱟᱜ ᱠᱤᱨᱤᱧ ᱠᱟᱜᱼᱟ ᱞᱤᱧ, ᱚᱱᱟ ᱤᱫᱤᱭᱟᱞᱤᱧ ᱦᱟᱸᱜ᱾ ᱪᱚᱞᱚ᱾ ᱟᱢ ᱫᱚ ᱥᱚᱡᱷᱮ ᱛᱟᱲᱟᱢ ᱢᱮ᱾ ᱟᱪᱪᱷᱟ, ᱴᱷᱤᱠ ᱜᱮᱭᱟ᱾ ᱮᱠᱪᱩᱭᱮᱞᱤ ᱢᱤᱫ ᱥᱟᱶᱛᱮ ᱵᱟᱨᱭᱟ ᱴᱨᱤᱯ ᱧᱩᱨᱮᱱ ᱛᱟᱹᱞᱤᱧᱟ, ᱚᱱᱟ ᱠᱷᱟᱹᱛᱤᱨ ᱛᱮ ᱩᱱᱟᱹᱜ ᱜᱟᱱ ᱞᱟᱜᱮᱡᱽ ᱤᱫᱤᱭᱮᱫᱼᱟ ᱞᱤᱧ, ᱵᱟᱝᱠᱷᱟᱱ ᱢᱤᱫᱴᱟᱝ ᱠᱷᱟᱱ ᱜᱮ ᱦᱩᱭ ᱠᱚᱜᱼᱟ᱾ ᱟᱨ ᱦᱟᱸᱰᱮ ᱚᱞᱨᱮᱰᱤ ᱡᱟ ᱥᱚᱯᱤᱝ ᱞᱮᱭᱟ ᱞᱤᱧ, ᱚᱱᱟ ᱫᱚ ᱦᱟᱸᱰᱮ ᱜᱮ ᱵᱟᱹᱜᱤ ᱦᱚᱴᱚ ᱠᱟᱜᱼᱟ ᱞᱤᱧ᱾ ᱱᱤᱛᱚᱜ ᱱᱚᱰᱮ ᱠᱷᱚᱱ ᱤᱫᱤᱭᱮᱫᱼᱟ ᱞᱤᱧ ᱡᱚᱛᱚ ᱢᱟᱨᱮ ᱢᱟᱨᱮᱱᱟᱜ, ᱟᱨ ᱱᱟᱣᱟ ᱱᱟᱣᱟ ᱚᱠᱟ ᱥᱚᱯᱤᱝ ᱦᱩᱭ ᱞᱮᱱᱟ ᱠᱳᱞᱠᱟᱛᱟ ᱨᱮ, ᱚᱱᱟ ᱠᱚᱫᱚ ᱦᱟᱸᱰᱮ ᱜᱮ ᱢᱮᱱᱟᱜᱼᱟ ᱱᱟᱦᱟᱜ᱾ ᱛᱚ ᱛᱮᱦᱮᱧ ᱥᱮᱱ ᱠᱟᱛᱮ ᱡᱚᱠᱷᱚᱱᱤᱧ ᱯᱮᱠᱤᱝ ᱟᱹᱧ ᱱᱟᱦᱟᱜ ᱵᱮᱥ ᱞᱮᱠᱟ ᱯᱷᱟᱭᱱᱟᱞ ᱯᱮᱠᱤᱝ, ᱛᱚᱠᱷᱚᱱ ᱯᱩᱨᱟᱹ ᱯᱷᱟᱭᱱᱟᱞ ᱫᱮᱠᱷᱟ ᱯᱮᱭᱟᱹᱧ ᱱᱟᱦᱟᱜ, ᱴᱷᱤᱠ ᱜᱮᱭᱟ? ᱟᱨ ᱡᱟᱹᱥᱛᱤ ᱵᱟᱝ ᱨᱚᱯᱚᱲᱟᱹᱧ ᱱᱤᱛᱚᱜ, ᱨᱳᱦᱤᱛ ᱜᱮ ᱱᱟᱦᱟᱜ ᱦᱮᱡ ᱞᱮᱠᱷᱟᱱ ᱜᱮ ᱠᱟᱹᱴᱤᱡ ᱪᱩᱞᱩᱝ ᱪᱟᱞᱟᱣ ᱠᱟᱱᱟ, ᱚᱱᱟ ᱠᱷᱟᱹᱛᱤᱨ ᱨᱚᱯᱚᱲ ᱛᱟᱨᱟ ᱠᱤᱧ᱾ ᱟᱨ ᱱᱤᱛᱚᱜ ᱞᱚᱜᱚᱱ ᱞᱚᱜᱚᱱ ᱢᱚᱡᱟ ᱠᱚ ᱦᱚᱨᱚᱜ ᱞᱮᱜᱤᱧ᱾ ᱵᱟᱥ, ᱩᱱᱤ ᱵᱟᱨᱭᱟ ᱤᱫᱤ ᱠᱮᱭᱟ, ᱱᱚᱣᱟ ᱵᱟᱨᱭᱟ ᱤᱫᱤ ᱦᱩᱭᱩᱜᱼᱟ᱾ ᱱᱚᱰᱮ ᱢᱤᱫᱴᱟᱝ ᱵᱮᱜᱽ, ᱦᱟᱸᱰᱮ ᱢᱤᱫᱴᱟᱝ ᱵᱮᱜᱽ, ᱦᱟᱱᱟ ᱫᱚ ᱠᱮᱢᱮᱨᱟ ᱵᱮᱜᱽ, ᱟᱨ ᱱᱚᱣᱟ ᱫᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱚᱱᱟ ᱞᱮᱯᱴᱚᱯ ᱠᱚ, ᱤᱞᱮᱠᱴᱨᱤᱠᱥ ᱨᱮᱱᱟᱜ ᱡᱷᱚᱛᱚ ᱥᱟᱢᱟᱱ ᱠᱚ ᱫᱚᱦᱚ ᱠᱟᱜᱼᱟ ᱞᱤᱧ᱾ ᱵᱟᱥ, ᱵᱟᱯᱨᱮ, ᱟᱹᱰᱤ ᱵᱷᱟᱨᱤ ᱠᱟᱱᱟ ᱵᱟᱝ ᱵᱟᱝ ᱛᱮᱜᱮ᱾ ᱛᱚ ᱪᱚᱞᱚ᱾ ᱫᱮᱡ ᱢᱮ ᱨᱮ᱾ ᱚᱴᱳ ᱥᱮᱴᱮᱨ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ, ᱥᱟᱢᱟᱝ ᱨᱮ ᱛᱤᱸᱜᱩ ᱠᱟᱱᱟ᱾ ᱟᱨ ᱟᱹᱞᱤᱧ ᱦᱚᱸ ᱩᱰᱩᱠ ᱦᱩᱭ ᱱᱟᱞᱤᱧ ᱯᱷᱟᱭᱱᱟᱞᱤ᱾ ᱪᱚᱞᱚ, ᱟᱹᱰᱤ ᱮᱠᱥᱟᱭᱤᱴᱢᱮᱱᱴ ᱨᱮ ᱢᱮᱱᱟᱜ ᱞᱤᱧᱟ, ᱨᱚᱲ ᱦᱚᱸ ᱵᱟᱝ ᱫᱟᱲᱮᱭᱟᱜ ᱠᱟᱹᱱᱟᱹᱧ᱾ ᱞᱟᱸᱜᱟᱭᱮᱱᱟᱢ? ᱪᱚᱞᱚ᱾ ᱤᱧ ᱢᱟ ᱯᱩᱨᱟᱹ ᱞᱟᱸᱜᱟ ᱪᱟᱵᱟᱭᱮᱱᱟᱹᱧ ᱚᱱᱟ ᱪᱮᱛᱟᱱ ᱨᱮ ᱫᱮᱡ ᱫᱮᱡ ᱛᱮ, ᱟᱨ ᱩᱱᱤ ᱫᱚ ᱵᱟᱭ ᱞᱟᱸᱜᱟ ᱠᱟᱱᱟ ᱮᱠᱷᱚᱱᱳ᱾ ᱵᱟᱯᱨᱮ, ᱢᱟᱱᱮ ᱦᱚᱨᱚᱜ ᱟᱹᱞᱤᱧ ᱥᱮ ᱵᱟᱝᱟ, ᱯᱩᱨᱟᱹ ᱢᱤᱫ ᱮᱴᱟᱪᱤ ᱤᱫᱤᱭᱮᱫ ᱟᱹᱞᱤᱧ᱾ ᱪᱚᱞᱚ, ᱵᱟᱨᱭᱟ ᱵᱟᱨᱭᱟ ᱯᱩᱨᱟᱹ ᱛᱩᱞ ᱠᱟᱛᱮ ᱤᱫᱤᱭᱮᱫᱼᱟᱭ ᱱᱤᱛᱚᱜ᱾ ᱴᱨᱮᱱ ᱚᱸᱰᱮ ᱛᱤᱸᱜᱩ ᱠᱟᱱᱟᱭ, ᱠᱤᱱᱛᱩ ᱡᱷᱚᱛᱚ ᱱᱚᱝᱠᱟ ᱜᱮ ᱯᱟᱨᱚᱢᱚᱜ ᱠᱟᱱᱟ ᱨᱤᱠᱥᱟ ᱛᱮ᱾ ᱵᱟᱯᱨᱮ, ᱥᱳᱱᱟ ᱛᱤᱱᱟᱹᱜ ᱠᱟᱹᱢᱤ ᱰᱤᱭᱩᱴᱤ ᱵᱟᱲᱦᱟᱣ ᱠᱟᱱᱟ᱾ ᱤᱧᱟᱹᱜ ᱥᱟᱢᱟᱱ ᱜᱮ ᱡᱟᱹᱥᱛᱤ ᱢᱮᱱᱟᱜᱼᱟ, ᱢᱮᱱᱠᱷᱟᱱ ᱛᱩᱞ ᱫᱚ ᱟᱡ ᱜᱮ ᱛᱩᱞ ᱦᱚᱪᱚᱭ ᱠᱟᱱᱟ᱾ ᱱᱮ᱾ ᱯᱷᱟᱭᱱᱟᱞᱤ ᱥᱴᱮᱥᱚᱱ ᱥᱮᱴᱮᱨ ᱦᱩᱭᱱᱟᱞᱤᱧ᱾ ᱪᱚᱞᱚ, ᱠᱟᱹᱴᱤᱡ ᱠᱟᱹᱴᱤᱡ ᱱᱟᱦᱟᱜ ᱫᱮᱠᱷᱟᱣ ᱟᱯᱮ ᱠᱟᱱᱟᱞᱤᱧ᱾ ᱴᱨᱮᱱ ᱫᱚ ᱰᱮᱨᱤ ᱜᱮᱭᱟ, 9ᱴᱟ ᱨᱮ ᱴᱨᱮᱱ ᱢᱮᱱᱟᱜᱼᱟ, ᱛᱚ ᱥᱮᱴᱮᱨ ᱯᱚᱨᱮ ᱱᱟᱦᱟᱜ ᱫᱮᱠᱷᱟᱣ ᱟᱯᱮ ᱠᱟᱱᱟᱞᱤᱧ ᱱᱟᱦᱟᱜ᱾ ᱦᱟᱱᱛᱮ ᱪᱚᱞᱚ, ᱢᱟᱲᱟᱝ ᱥᱮᱱ ᱜᱮ᱾ ᱵᱟᱯᱨᱮ, ᱢᱟᱱᱮ ᱮᱢᱚᱱ ᱵᱩᱡᱷᱟᱹᱜ ᱠᱟᱱᱟ, ᱩᱫᱽᱜᱟᱹᱨ ᱦᱚᱸ ᱵᱩᱡᱷᱟᱹᱜ ᱠᱟᱱᱟ ᱟᱨ ᱨᱟᱵᱟᱝ ᱦᱚᱸ ᱵᱩᱡᱷᱟᱹᱜ ᱠᱟᱱᱟ᱾ ᱢᱟᱱᱮ ᱱᱚᱣᱟ ᱦᱚᱨᱚᱜᱟᱹᱧ ᱡᱮᱠᱮᱴ ᱯᱩᱨᱟᱹ ᱩᱫᱽᱜᱟᱹᱨᱤᱧ ᱠᱟᱱᱟ, ᱟᱨ ᱱᱚᱣᱟ ᱠᱷᱩᱞᱟᱹ ᱞᱮᱠᱷᱟᱱ ᱯᱩᱨᱟᱹ ᱨᱟᱵᱟᱝᱤᱧ ᱠᱟᱱᱟ᱾ ᱛᱚ ᱵᱟᱝ ᱵᱩᱡᱽ ᱫᱟᱲᱮᱭᱟᱜ ᱠᱟᱹᱱᱟᱹᱧ ᱪᱮᱫ ᱪᱤᱠᱟᱹᱭᱟᱹᱧ᱾ ᱟᱨ ᱱᱚᱣᱟ ᱠᱷᱩᱞᱟᱹ ᱞᱮᱠᱷᱟᱱ ᱱᱚᱣᱟ ᱨᱮ ᱡᱟᱭᱜᱟ ᱦᱚᱸ ᱵᱟᱹᱱᱩᱜᱼᱟ ᱡᱮ ᱤᱧ ᱥᱟᱢᱵᱟ ᱠᱟᱛᱮ ᱫᱚᱦᱚᱭᱟᱹᱧ᱾ ᱪᱚᱞᱚ, ᱪᱚᱞᱚ, ᱪᱚᱞᱚ᱾ ᱴᱨᱮᱱ ᱦᱮᱡ ᱮᱱᱟ᱾ ᱱᱤᱭᱟᱹ ᱵᱟᱨ ᱫᱚ ᱠᱟᱹᱴᱤᱡ ᱟᱞᱜᱟ ᱨᱮ ᱥᱟᱯᱷᱟᱨ ᱟᱹᱞᱤᱧ᱾ ହାୱଡ଼ା ଏକ୍ସପ୍ରେସ, ଯାହାର ସକାଳ 9 ଘଣ୍ଟା। ଯାତ୍ରୀଗଣଙ୍କ ଅସୁବିଧା ପାଇଁ ଆମେ 832 ଡାଉନ୍ ସତ୍ୟସାଇ ପ୍ରଶାନ୍ତି ନିଲୟମ ହାୱଡ଼ା ଏକ୍ସପ୍ରେସ। ᱟᱥᱚ, ᱟᱥᱚ, ᱟᱥᱚ᱾ ᱵᱟᱹᱭ ᱵᱟᱹᱭ ᱛᱮ᱾ ᱛᱚ ᱫᱩᱲᱩᱵ ᱦᱩᱭ ᱱᱟᱞᱤᱧ ᱴᱨᱮᱱ ᱛᱮ, ᱟᱨ ᱧᱮᱞ ᱫᱟᱲᱮᱭᱟᱜ ᱠᱟᱱᱟ ᱯᱮ ᱱᱤᱭᱟᱹ ᱵᱟᱨ ᱫᱚ ᱠᱟᱹᱴᱤᱡ ᱟᱞᱜᱟ ᱴᱨᱮᱱ ᱨᱮ ᱥᱟᱯᱷᱟᱨᱮᱜᱼᱟ ᱞᱤᱧ᱾ ᱟᱨ ᱢᱚᱡᱟ ᱵᱩᱡᱷᱟᱹᱜᱼᱟ ᱵᱟᱝ? ᱢᱮᱱᱟᱜ ᱜᱮᱭᱟ ᱪᱮᱛᱟᱱ ᱨᱮ᱾ ᱚᱱᱮ ᱱᱤᱛᱚᱜ ᱫᱟᱜ ᱧᱩ ᱥᱟᱱᱟᱭᱟᱭ, ᱛᱟᱨᱯᱚᱨ ᱟᱨ ᱪᱮᱫ ᱪᱮᱫ ᱠᱚ ᱫᱚᱨᱠᱟᱨ, ᱡᱚᱢᱟᱜ ᱠᱚ ᱠᱟᱹᱴᱤᱡ ᱫᱚᱨᱠᱟᱨ᱾ ᱯᱷᱟᱭᱱᱟᱞᱤ ᱱᱤᱛᱚᱜ ᱴᱨᱮᱱ ᱨᱮᱜᱮ ᱫᱮᱡ ᱦᱩᱭ ᱟᱠᱟᱱᱟᱞᱤᱧ᱾ ᱮᱠᱪᱩᱭᱮᱞᱤ ᱤᱧ ᱫᱚ ᱢᱟᱲᱟᱝ ᱠᱷᱚᱱ ᱜᱮ ᱴᱨᱟᱵᱷᱮᱞ ᱦᱩᱭ ᱟᱠᱟᱱᱟᱹᱧ᱾ ᱟᱨ ᱱᱩᱭ ᱫᱚ ᱱᱟᱣᱟ ᱱᱟᱣᱟ ᱮᱠᱥᱯᱤᱨᱤᱭᱮᱱᱥ ᱦᱚᱪᱚᱭᱮ ᱠᱟᱹᱱᱟᱹᱧ᱾ ᱢᱟ ᱛᱟᱠᱚ, ᱢᱟᱱᱮ ᱦᱟᱧᱦᱟᱨᱤᱧ ᱟᱭᱳ, ᱟᱯᱮ ᱢᱟ ᱦᱟᱧᱦᱟᱨᱤᱧ ᱵᱩᱰᱷᱤ ᱞᱟᱹᱭ ᱞᱮᱠᱷᱟᱱ ᱟᱹᱲᱤᱥᱚᱜ ᱠᱟᱱᱟ ᱯᱮ, ᱦᱟᱧᱦᱟᱨᱤᱧ ᱟᱭᱳ, ᱟᱭᱳ ᱜᱮ᱾ ᱛᱚ ᱩᱱᱤ ᱞᱟᱹᱭ, ᱱᱩᱭ ᱢᱮᱛᱟ ᱠᱟᱫᱮᱭᱟ, ᱵᱷᱩᱞᱟᱹᱣ ᱠᱟᱫᱮᱭᱟ ᱡᱮ ᱟᱢ ᱡᱮᱛᱮ ᱡᱟᱶᱟᱭᱚᱜ ᱟᱢ, ᱵᱟᱯᱞᱟᱜ ᱟᱢ, ᱚᱱᱟ ᱯᱚᱨᱮ ᱱᱟᱦᱟᱜ ᱟᱢ ᱡᱟᱶᱟᱭ ᱱᱟᱦᱟᱜ ᱫᱟᱬᱟ ᱦᱚᱪᱚ ᱢᱮᱭᱟ᱾ ᱵᱤᱪᱟᱹᱨᱟ ᱱᱩᱭ ᱟᱹᱲᱤᱥ ᱨᱮ ᱪᱤᱱᱛᱟᱹ ᱨᱮ ᱛᱟᱦᱮᱸ ᱞᱮᱱᱟ, ᱪᱮᱫᱠᱟ ᱡᱟᱶᱟᱭ ᱧᱟᱢᱤᱧ, ᱟᱨ ᱵᱟᱠᱷᱟᱱ ᱯᱩᱨᱟᱹ ᱤᱧᱟᱹᱜ ᱯᱞᱟᱱ ᱵᱷᱚᱸᱰᱚᱨᱚᱜ ᱛᱤᱧᱟ᱾ ᱯᱩᱨᱟᱹ ᱢᱮᱱᱠᱷᱟᱱ ᱪᱤᱱᱛᱟᱹ ᱨᱮ᱾ ᱚᱱᱟᱜᱮ ᱥᱚᱛᱚᱭᱮᱱᱟ, ᱱᱩᱭ ᱦᱚᱸ ᱠᱟᱹᱴᱤᱡ ᱫᱟᱬᱟᱱ ᱦᱚᱲ ᱠᱟᱱᱟᱭ, ᱤᱧ ᱦᱚᱸ ᱫᱟᱬᱟᱱ ᱦᱚᱲ ᱠᱟᱹᱱᱟᱹᱧ, ᱵᱟᱱᱟ ᱦᱚᱲ ᱜᱮ ᱫᱟᱬᱟᱱ ᱦᱚᱲ ᱠᱟᱱᱟᱞᱤᱧ᱾ ᱟᱯᱮ ᱪᱮᱫ ᱞᱟᱹᱭᱮᱫᱼᱟ ᱯᱮ ᱥᱮ ᱛᱤᱥᱚᱜ ᱱᱚᱣᱟ ᱠᱚ ᱟᱹᱜᱩ ᱟᱞᱮ ᱜᱤᱫᱽᱨᱟᱹ, ᱜᱤᱫᱽᱨᱟᱹ, ᱜᱤᱫᱽᱨᱟᱹ? ᱚᱱᱟ ᱠᱷᱟᱹᱛᱤᱨ ᱛᱮᱜᱮ ᱵᱟᱹᱞᱤᱧ ᱠᱚᱨᱟᱣ ᱞᱤᱧ, ᱠᱟᱹᱴᱤᱡ ᱪᱩᱞᱩᱝ ᱱᱤᱛᱚᱜ ᱫᱟᱬᱟᱱ ᱯᱩᱨᱟᱹ ᱪᱟᱵᱟᱭᱮᱫ ᱞᱤᱧ᱾ ᱵᱟᱝᱟ, ᱟᱹᱰᱤ ᱞᱚᱜᱚᱱ ᱜᱮ ᱟᱯᱮᱭᱟᱜ ᱢᱚᱱᱮ ᱟᱥᱟ ᱯᱩᱨᱚᱱᱟ ᱞᱤᱧ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱤᱛᱚᱜ ᱴᱨᱮᱱ ᱟᱲᱟᱜ ᱦᱩᱭ ᱠᱟᱱᱟ ᱚᱞᱨᱮᱰᱤ, ᱟᱨ ᱤᱧ ᱢᱟ ᱯᱩᱨᱟᱹ ᱣᱤᱱᱰᱳ ᱫᱷᱟᱨᱮ ᱨᱮᱜᱮ ᱧᱟᱢ ᱟᱠᱟᱫᱟᱹᱧ ᱥᱤᱴ, ᱛᱚ ᱢᱚᱡᱟ ᱵᱩᱡᱷᱟᱹᱜ ᱠᱟᱱᱟ᱾ ᱦᱮᱡ ᱟᱠᱟᱱᱟᱞᱤᱧ ᱫᱟᱬᱟᱱ, ᱟᱨ ᱧᱮᱞᱮᱯᱮ ᱪᱮᱫ ᱪᱤᱠᱟᱹᱭᱮᱫᱼᱟ᱾ ᱢᱟᱱᱮ ᱤᱧ ᱞᱟᱹᱜᱤᱫ ᱫᱟᱭᱟ ᱦᱚᱸ ᱵᱟᱹᱪᱩᱜ ᱡᱮ ᱤᱧ ᱢᱤᱫᱴᱤᱡ ᱥᱩᱨ ᱨᱮ ᱢᱮᱱᱟᱧᱟ, ᱤᱧ ᱥᱟᱞᱟᱜ ᱨᱚᱯᱚᱲ ᱫᱟᱲᱮᱭᱟᱜᱼᱟ᱾ ᱟᱡᱟᱜ ᱠᱟᱹᱢᱤ ᱨᱮ ᱵᱮᱥᱛᱚ, ᱪᱮᱫ ᱠᱚᱪᱚᱝ ᱠᱟᱹᱢᱤ ᱡᱚᱝᱟᱜ ᱠᱟᱱᱟᱭ᱾ ᱪᱮᱫ ᱠᱚ ᱞᱟᱹᱭᱮᱫᱼᱟᱭ? ᱮᱠᱪᱩᱭᱮᱞᱤ ᱤᱧ ᱫᱚ ᱠᱟᱹᱴᱤᱡ ᱪᱩᱞᱩᱝ ᱵᱮᱥᱛᱚ ᱜᱤᱭᱟᱹᱧ ᱟᱨ ᱮᱰᱤᱴ ᱟᱹᱧ, ᱧᱮᱞ ᱫᱟᱲᱮᱭᱟᱜ ᱠᱟᱱᱟ ᱯᱮ ᱵᱷᱤᱰᱤᱭᱳ᱾ ᱚᱱᱟ ᱮᱠᱫᱚᱢ ᱮᱲᱮ ᱠᱟᱛᱷᱟ᱾ ᱪᱮᱫ ᱠᱚᱪᱚᱝ ᱧᱮᱞ ᱡᱚᱝᱟᱜ ᱠᱟᱱᱟᱭ, ᱢᱟᱱᱮ ᱢᱤᱫᱴᱤᱡ ᱡᱟᱢᱟᱭ ᱢᱮᱱᱟᱭᱟ ᱥᱩᱨ ᱨᱮ᱾ ᱚᱱᱠᱟ ᱫᱚ ᱵᱟᱝᱟ, ᱟᱯᱮ ᱠᱷᱟᱹᱛᱤᱨ ᱜᱮ ᱤᱧ ᱱᱤᱛᱚᱜ ᱞᱚᱜᱚᱱ ᱞᱚᱜᱚᱱ ᱮᱰᱤᱴ ᱟᱹᱧ, ᱛᱟᱦᱞᱮ ᱞᱚᱜᱚᱱ ᱞᱚᱜᱚᱱ ᱵᱷᱤᱰᱤᱭᱳ ᱟᱯᱞᱳᱰ ᱫᱟᱲᱮᱭᱟᱹᱧ ᱦᱟᱸᱜ, ᱟᱨ ᱡᱟᱛᱮ ᱟᱯᱮ ᱧᱮᱞ ᱫᱟᱲᱮᱭᱟᱜ ᱯᱮ᱾ ᱮᱰᱤᱴ ᱟᱹᱧ, ᱥᱟᱹᱨᱤ ᱥᱟᱹᱨᱤ ᱮᱰᱤᱴ ᱟᱹᱧ᱾ ᱦᱳᱭ, ᱚᱵᱚᱥᱥᱳᱭ ᱮᱰᱤᱴ ᱮᱜᱼᱟᱭ, ᱮᱰᱤᱴ ᱮᱜᱼᱟᱭ᱾ ᱱᱮ, ᱱᱮ, ᱮᱰᱤᱴ ᱟᱹᱧ᱾ ᱛᱚ ᱪᱚᱞᱚ, ᱟᱢ ᱜᱮ ᱨᱚᱯᱚᱲ ᱢᱮ᱾ ᱦᱳᱭ, ᱛᱚ ᱯᱷᱟᱭᱱᱟᱞᱤ ᱩᱱᱤ ᱮᱰᱤᱴ ᱪᱷᱩᱴᱟᱹᱣ ᱟᱠᱟᱱᱟ᱾ ᱛᱚ ᱟᱹᱞᱤᱧ ᱫᱚ ᱚᱞᱢᱳᱥᱴ ᱟᱫᱷᱟ ᱦᱚᱨ ᱥᱮᱴᱮᱨ ᱦᱩᱭᱱᱟᱞᱤᱧ᱾ ᱥᱮᱴᱮᱨᱚᱜ ᱟᱹᱞᱤᱧ ᱱᱟᱜ 12ᱴᱟ 1ᱴᱟ ᱠᱚ ᱥᱮᱱ ᱦᱟᱸᱜ ᱥᱮᱴᱮᱨᱚᱜ ᱜᱮᱭᱟᱞᱤᱧ᱾ ᱱᱚᱣᱟ ᱴᱨᱮᱱ ᱫᱚ 1ᱴᱟ ᱠᱚ ᱥᱮᱱ ᱜᱮ ᱯᱨᱟᱭ ᱛᱚ ᱥᱮᱴᱮᱨᱚᱜ ᱜᱮᱭᱟ ᱦᱟᱣᱲᱟ᱾ ᱦᱟᱣᱲᱟ ᱠᱷᱚᱱ ᱯᱷᱮᱨ ᱪᱟᱞᱟᱣ ᱦᱩᱭᱩᱜ ᱛᱟᱹᱞᱤᱧᱟ ᱠᱷᱤᱫᱤᱨᱯᱩᱨ᱾ ᱠᱷᱤᱫᱤᱨᱯᱩᱨ ᱯᱚᱨᱮ ᱡᱟᱭᱠᱤ ᱛᱮᱦᱮᱧ ᱫᱚ ᱨᱮᱥᱴ, ᱛᱟᱨᱯᱚᱨᱮ ᱛᱟᱨ ᱫᱚᱥᱟᱨ ᱦᱤᱞᱳᱜ ᱯᱩᱱᱤ ᱟᱨ ᱟᱹᱞᱤᱧᱟᱜ ᱡᱟᱨᱱᱤ ᱢᱮᱱᱟᱜ ᱛᱟᱹᱞᱤᱧᱟ᱾ ᱛᱚ ᱱᱚᱝᱠᱟ ᱜᱮ ᱠᱤᱪᱷᱤ ᱠᱤᱪᱷᱤ ᱵᱟᱹᱭ ᱵᱟᱹᱭ ᱛᱮᱜᱮ ᱡᱟᱨᱱᱤ ᱢᱮᱱᱟᱜ ᱛᱟᱹᱞᱤᱧᱟ᱾ ᱛᱚ ᱪᱚᱞᱚ ᱥᱟᱶ ᱛᱮᱜᱮ ᱟᱯᱮ ᱛᱟᱦᱮᱸ ᱠᱚᱜ ᱯᱮ᱾ ᱧᱮᱞ ᱯᱮ ᱚᱵᱚᱥᱛᱟ ᱪᱮᱫ᱾ ᱟᱞᱚᱯᱮ ᱞᱟᱹᱭᱟ ᱱᱩᱭ ᱫᱚ ᱡᱟᱹᱯᱤᱫ ᱦᱩᱭ ᱚᱞᱨᱮᱰᱤ᱾ ᱥᱟᱹᱜᱤ᱾ ᱮᱭ, ᱵᱮᱨᱮᱫ᱾ ᱥᱮᱴᱮᱨ ᱦᱩᱭᱱᱟᱞᱤᱧ ᱟᱨ ᱱᱤᱛᱚᱜ ᱟᱬᱜᱚᱱ ᱠᱟᱱᱟᱞᱤᱧ᱾ ᱱᱩᱭ ᱢᱤᱫᱴᱮᱱ ᱢᱤᱫᱴᱮᱱ ᱠᱟᱱᱛᱮ ᱩᱰᱩᱠᱮᱜᱼᱟᱭ᱾ ᱪᱮᱫ ᱧᱩᱨ ᱠᱮᱫ ᱛᱟᱠᱚᱣᱟᱢ? ᱪᱚᱞᱚ᱾ ठीक है, ठीक है। थोड़ा सा रुक जाइए। हाँ। सामान निकाल लेंगे। ᱱᱤᱛᱚᱜ ᱴᱨᱮᱱ ᱠᱷᱚᱱ ᱟᱬᱜᱚ ᱠᱟᱛᱮ ᱱᱤᱛᱚᱜ ᱛᱟᱲᱟᱢ ᱛᱟᱲᱟᱢ ᱛᱮ ᱥᱮᱱᱚᱜ ᱠᱟᱱᱟᱞᱤᱧ ᱱᱟᱦᱟᱜ ᱴᱮᱠᱥᱤ ᱥᱴᱮᱱᱰ ᱥᱮᱱ, ᱟᱨ ᱛᱟᱨᱯᱚᱨ ᱴᱮᱠᱥᱤ ᱛᱮ ᱪᱟᱞᱟᱜ ᱟᱹᱞᱤᱧ᱾ ᱛᱮᱦᱮᱧ ᱫᱚ ᱚᱲᱟᱜ ᱛᱮᱜᱮ ᱪᱟᱞᱟᱜ ᱠᱟᱱᱟᱞᱤᱧ, ᱟᱨ ᱛᱮᱦᱮᱧ ᱢᱟ ᱟᱨ ᱪᱟᱞᱟᱜ ᱥᱚᱢᱵᱷᱚᱵ ᱵᱟᱝᱟ ᱥᱮ, ᱛᱚ ᱚᱱᱟ ᱠᱷᱟᱹᱛᱤᱨ ᱛᱮ ᱛᱮᱦᱮᱧ ᱫᱚ ᱢᱟᱱᱮ ᱠᱷᱤᱫᱤᱨᱯᱩᱨ ᱨᱮᱜᱮ ᱛᱟᱦᱮᱱᱟᱞᱤᱧ ᱱᱟᱦᱟᱜ ᱚᱲᱟᱜ ᱨᱮ, ᱟᱨ ᱜᱟᱯᱟ ᱢᱮᱱᱟᱜᱼᱟ ᱱᱟᱦᱟᱜ ᱴᱩᱨ᱾ ᱛᱚ ᱟᱨ ᱟᱞᱚᱯᱮ ᱞᱟᱹᱭᱟ᱾ ᱦᱮᱸ, ᱞᱟᱹᱭ ᱢᱮ, ᱞᱟᱹᱭ ᱢᱮ᱾ ᱟᱡ ᱫᱚ ᱢᱚᱡᱟ ᱡᱚᱝᱟᱜ ᱠᱟᱱᱟᱭ, ᱤᱧ ᱫᱚ ᱜᱚᱲ ᱦᱚᱪᱚᱧ ᱠᱟᱱᱟᱭ᱾ ᱱᱩᱭ ᱫᱚ ᱞᱟᱭᱤᱱ ᱨᱮ ᱛᱤᱸᱜᱩ ᱦᱚᱪᱚ ᱠᱟᱹᱫᱤᱧ᱾ ᱱᱚᱣᱟ ᱫᱚ ᱟᱠᱚᱣᱟᱜ ᱮᱨᱤᱭᱟ ᱠᱟᱱᱟ ᱛᱚ᱾ ᱠᱟᱹᱢᱤ ᱵᱟᱭ ᱠᱚᱨᱟᱭ ᱜᱮᱭᱟ᱾ ᱥᱚᱨᱤ, ᱥᱚᱨᱤ, ᱤᱧ ᱵᱟᱝ ᱠᱟᱹᱢᱤ ᱠᱚᱨᱟᱭ ᱜᱤᱭᱟᱹᱧ ᱟᱨ ᱤᱧ ᱜᱮ ᱞᱟᱭᱤᱱ ᱨᱮ ᱛᱤᱸᱜᱩ ᱦᱚᱪᱚ ᱠᱟᱹᱫᱤᱧ᱾ ᱱᱚᱣᱟ ᱫᱚ ᱟᱢᱟᱜ ᱮᱨᱤᱭᱟ ᱥᱮ, ᱟᱢ ᱱᱚᱰᱮ ᱵᱮᱥ ᱞᱮᱠᱟ ᱵᱩᱡᱷᱟᱹᱣ ᱫᱟᱲᱮᱭᱟᱠᱚᱣᱟᱢ᱾ ᱚᱱᱟ ᱴᱷᱤᱠ᱾ ᱱᱚᱰᱮ ᱦᱟᱱᱮ ᱞᱟᱭᱤᱱ, ᱴᱮᱠᱥᱤ ᱞᱟᱭᱤᱱ, ᱱᱚᱰᱮ ᱠᱷᱚᱱ ᱜᱮ ᱚᱰᱚᱠ ᱟᱠᱟᱱᱟᱞᱤᱧ᱾ ᱟᱨ ᱮᱠᱥᱟᱭᱤᱴᱢᱮᱱᱴ ᱧᱮᱞ ᱛᱟᱭ ᱯᱮ, ᱮᱠᱥᱟᱭᱤᱴᱢᱮᱱᱴ᱾ ᱳᱦ, ᱳᱦ᱾ ᱯᱷᱟᱭᱱᱟᱞᱤ ᱱᱤᱛᱚᱜ ᱥᱮᱴᱮᱨᱚᱜ ᱠᱟᱱᱟ᱾ ᱮᱱᱟᱝ ᱠᱷᱚᱱ ᱛᱟᱺᱜᱤ ᱛᱟᱺᱜᱤ ᱛᱮ ᱟᱹᱲᱤᱥ ᱪᱟᱵᱟ ᱟᱠᱟᱱᱟᱭ᱾ ᱪᱮᱫ? ᱵᱟᱹᱭ ᱵᱟᱹᱭ ᱛᱮ᱾ ᱜᱚᱰ ᱵᱚᱱ᱾ ᱯᱷᱟᱭᱱᱟᱞᱤ, ᱢᱟᱱᱮ, ᱮᱛᱚ ᱞᱟᱭᱤᱱ ᱛᱟᱦᱮᱸ ᱞᱮᱱᱟ ᱱᱚᱰᱮ, ᱛᱟᱨ ᱢᱚᱫᱽᱫᱷᱮ ᱜᱟᱹᱰᱤ ᱠᱚ ᱵᱟᱝ ᱛᱟᱦᱮᱸ ᱞᱮᱱᱟ, ᱛᱟᱨ ᱢᱚᱫᱽᱫᱷᱮ ᱩᱱᱤ ᱡᱷᱚᱛᱚ ᱥᱟᱵ ᱞᱮᱜᱼᱟᱭ, ᱟᱨ ᱚᱱᱟ ᱵᱷᱤᱛᱤᱨ ᱨᱮ ᱤᱧᱟᱹᱜ ᱠᱷᱟᱹᱞᱤ ᱡᱮᱠᱮᱴ ᱟᱨ ᱢᱳᱵᱟᱭᱤᱞ ᱛᱮᱫ ᱥᱟᱵ ᱢᱮᱛᱟ ᱠᱟᱫᱤᱧ᱾ ᱵᱟᱵᱟ ᱨᱮ ᱵᱟᱵᱟ, ᱪᱮᱫ ᱨᱟᱹᱜᱤ ᱩᱱᱤᱭᱟᱜ᱾ ᱯᱩᱨᱟᱹ ᱪᱟᱯᱟᱫ ᱜᱤᱰᱤ ᱠᱮᱫ ᱛᱤᱧᱟᱹ ᱤᱧᱟᱹᱜ ᱚᱱᱟ ᱡᱮᱠᱮᱴ᱾ ᱜᱟᱯᱟ ᱦᱚᱨᱚᱜᱟᱹᱧ, ᱯᱩᱨᱟᱹ ᱤᱡᱤ ᱛᱮ ᱯᱟᱨᱪᱷᱟ ᱠᱟᱛᱮ ᱟᱹᱜᱩ ᱠᱟᱹᱧ, ᱯᱩᱨᱟᱹ ᱪᱟᱯᱟᱫ ᱜᱤᱰᱤ ᱠᱮᱜᱼᱟᱭ᱾ ᱮᱭ, ᱚᱱᱠᱟ ᱫᱚ ᱟᱞᱚᱢ ᱪᱟᱯᱟᱫ, ᱢᱟᱱᱮ, ᱞᱟᱹᱭ ᱨᱮᱱᱟᱜ ᱢᱤᱫᱴᱤᱡ ᱞᱤᱢᱤᱴ ᱛᱟᱦᱮᱱ ᱜᱮᱭᱟ, ᱦᱮᱞᱟ᱾ ᱞᱟᱛᱟᱨ ᱨᱮ ᱵᱟᱭ ᱜᱤᱰᱤ ᱠᱟᱜ, ᱤᱧ ᱴᱷᱮᱱ ᱪᱟᱯᱟᱫ ᱠᱮᱜᱼᱟ᱾ ᱛᱚ ᱪᱚᱞᱚ, ᱱᱚᱜᱼᱚᱭ ᱟᱲᱟᱜ ᱠᱮᱜᱼᱟ ᱞᱮ ᱦᱟᱣᱲᱟ ᱥᱴᱮᱥᱚᱱ, ᱱᱤᱛᱚᱜ ᱥᱮᱱᱚᱜ ᱠᱟᱱᱟᱞᱮ ᱱᱟ ᱚᱲᱟᱜ᱾ ᱱᱤᱛᱚᱜ ᱜᱮ ᱤᱧᱟᱹᱜ ᱡᱮᱠᱮᱴ ᱜᱤᱰᱤ ᱞᱮᱜᱼᱟᱭ ᱟᱨ ᱧᱮᱞ ᱛᱟᱵᱚᱱ ᱯᱮ, ᱟᱡ ᱦᱚᱸ ᱡᱮᱠᱮᱴ ᱩᱰᱩᱠ ᱮᱜᱼᱟᱭ᱾ ᱱᱤᱛᱚᱜ 12ᱴᱟ, 1ᱴᱟ ᱯᱟᱨᱚᱢ ᱮᱱᱟ, 1ᱴᱟ 2ᱴᱟ ᱵᱟᱡᱟᱜ ᱠᱟᱱᱟ, ᱚᱠᱚᱭ ᱡᱮᱠᱮᱴ ᱦᱚᱨᱚᱜ ᱜᱮᱭᱟ ᱱᱚᱣᱟ ᱩᱫᱽᱜᱟᱹᱨ ᱨᱮ? ᱦᱮᱸ᱾ ᱱᱮ, ᱚᱱᱟ ᱵᱟᱨᱭᱟ ᱡᱮᱠᱮᱴ ᱟᱢᱟᱜ ᱫᱟᱭᱤᱛᱛᱚ᱾ ᱟᱨ ᱡᱷᱚᱛᱚ ᱟᱢ ᱜᱚᱜᱟᱢ ᱛᱚ? ᱦᱮᱸ, ᱴᱷᱤᱠ ᱜᱮᱭᱟ᱾ ᱱᱚᱣᱟ ᱡᱮᱠᱮᱴ ᱵᱟᱨᱭᱟ ᱜᱮ ᱛᱩᱞᱤᱧ, ᱦᱮᱸ? ᱟᱪᱪᱷᱟ, ᱴᱷᱤᱠ ᱜᱮᱭᱟ᱾ ᱟᱨ ᱪᱮᱠᱟ ᱫᱩᱲᱩᱵ ᱟᱠᱟᱱᱟᱹᱧ, ᱧᱮᱞ ᱢᱮ ᱤᱧᱟᱹᱜ᱾ ᱠᱟᱱ ᱛᱟᱦᱮᱱᱟᱞᱤᱧ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱥᱟᱢᱟᱝ ᱨᱮ ᱢᱤᱫᱴᱟᱝ ᱵᱟᱥ ᱛᱤᱸᱜᱩ ᱟᱠᱟᱱᱟ᱾ ᱚᱱᱟ ᱵᱟᱥ ᱨᱮᱱᱟᱜ ᱪᱚᱠᱟᱴᱟ ᱧᱮᱞ ᱛᱟᱵᱚᱱ ᱯᱮ, ᱪᱮᱠᱟ ᱯᱩᱨᱟᱹ ᱢᱟᱱᱮ ᱪᱤᱠᱟᱹᱭᱮᱱᱟ ᱚᱱᱟ? ᱢᱟᱱᱮ ᱯᱚᱥᱟᱜ ᱩᱛᱟᱹᱨ ᱮᱱᱟ, ᱡᱚᱛᱚ ᱦᱟᱣᱟ ᱠᱚ ᱪᱟᱵᱟᱭᱮᱱᱟ᱾ ᱱᱤᱛᱚᱜ ᱚᱸᱰᱮ ᱜᱮ ᱛᱤᱸᱜᱩ ᱟᱠᱟᱱᱟ᱾ ᱟᱹᱞᱤᱧ ᱢᱟᱱᱮ ᱥᱚᱠ ᱩᱛᱟᱹᱨ ᱮᱱᱟᱞᱤᱧ, ᱟᱹᱰᱤ ᱡᱳᱨ ᱛᱮ ᱥᱟᱣᱩᱱᱰ ᱦᱩᱭᱱᱟ᱾ ᱟᱨ ᱱᱤᱛᱚᱜ ᱫᱚ ᱥᱮᱱᱚᱜ ᱠᱟᱱᱟᱞᱤᱧ ᱦᱟᱸᱜ ᱥᱟᱢᱟᱝ ᱥᱮᱫ᱾ ᱯᱩᱨᱟᱹ ᱠᱷᱤᱫᱤᱨᱯᱩᱨ ᱢᱳᱲ ᱨᱮᱜᱮ ᱦᱩᱭ ᱠᱟᱱᱟ ᱱᱚᱣᱟᱴᱟᱜ᱾ ᱟᱨ ᱟᱹᱞᱤᱧᱟᱜ ᱫᱚ ᱜᱟᱹᱰᱤ ᱥᱮᱱ ᱮᱱᱟ᱾ ᱟᱨ ᱱᱚᱰᱮ ᱢᱤᱫᱴᱤᱡ ᱢᱚᱴᱚᱱ ᱥᱚᱯ ᱢᱮᱱᱟᱜᱼᱟ, ᱞᱟᱹᱭ ᱜᱮᱭᱟ ᱠᱚ ᱨᱚᱦᱚᱢᱟᱱᱤᱭᱟᱜ ᱟᱹᱰᱤ ᱯᱷᱮᱢᱟᱥ ᱜᱮᱭᱟ᱾ ᱤᱧ ᱢᱟ ᱵᱟᱭ ᱡᱚᱢ ᱦᱚᱪᱚᱧ ᱜᱮᱭᱟᱭ᱾ ᱦᱮᱸ᱾ ᱱᱚᱜᱼᱱᱟ, ᱱᱚᱜᱼᱱᱟ, ᱱᱚᱜᱼᱱᱟ᱾ ᱱᱚᱜᱼᱱᱟ ᱟᱨᱟᱜ ᱵᱟᱞᱟ, ᱱᱚᱜᱼᱱᱟ, ᱱᱚᱜᱼᱱᱟ᱾ ᱯᱩᱨᱟᱹ ᱯᱷᱮᱢᱟᱥ ᱜᱮᱭᱟ᱾ ᱵᱟᱭ ᱡᱚᱢ ᱦᱚᱪᱚᱧ ᱜᱮᱭᱟ, ᱫᱤᱱᱟᱹᱢ ᱡᱟᱠᱷᱟ ᱟᱹᱜᱩᱧ ᱢᱟᱱᱮ ᱜᱮᱭᱟ᱾ ᱤᱧ ᱢᱟ, ᱤᱧᱟᱹᱜ ᱠᱟᱛᱷᱟ ᱪᱷᱟᱲᱚ, ᱤᱧ ᱢᱟ ᱟᱨ ᱵᱟᱯᱤᱭᱟᱜ ᱜᱮ ᱵᱮᱡᱡᱚᱛᱤ ᱠᱚᱨᱟᱭᱟ, ᱤᱧᱟᱹᱜ ᱫᱚ ᱪᱮᱫ ᱦᱚᱸ ᱵᱟᱝ᱾ ᱵᱟᱭ ᱡᱚᱢ ᱦᱚᱪᱚ ᱢᱮᱭᱟ ᱠᱤ? ᱢᱟ ᱛᱟᱠᱚ ᱫᱚ ᱡᱚᱢ ᱦᱚᱪᱚᱧ ᱜᱮᱭᱟ ᱠᱚ᱾ ᱛᱟᱦᱞᱮ ᱤᱧ ᱫᱚ ᱱᱚᱰᱮ ᱛᱟᱦᱮᱱ ᱜᱤᱭᱟᱹᱧ ᱥᱮ ᱵᱟᱝ ᱡᱚᱢ ᱦᱚᱪᱚ ᱟᱢ ᱦᱮᱡ ᱞᱮᱠᱷᱟᱱ ᱟᱢ ᱡᱚᱢ ᱦᱚᱪᱚᱧᱟᱢ ᱥᱮ? ᱞᱚᱡᱤᱠ ᱠᱟᱱᱟ᱾ ᱱᱚᱣᱟ ᱠᱚ 200 ᱴᱟᱠᱟ, 300 ᱴᱟᱠᱟ ᱦᱟᱛᱟᱣ᱾ ᱱᱤᱛᱚᱜ ᱥᱮᱴᱮᱨ ᱞᱟᱹᱜᱤᱫ ᱞᱤᱧ, ᱟᱨ ᱥᱮᱴᱮᱨ ᱯᱚᱨᱮ ᱱᱟᱦᱟᱜ ᱨᱚᱯᱚᱲ ᱠᱟᱱᱟᱞᱤᱧ᱾ ᱦᱳᱭ, ᱚᱞᱢᱳᱥᱴ ᱯᱩᱨᱟᱹ ᱥᱮᱴᱮᱨ ᱦᱩᱭ ᱱᱟᱞᱤᱧ᱾ ᱤᱧ ᱵᱷᱟᱵᱤ ᱛᱟᱹᱱᱤᱧ ᱵᱟᱭ ᱦᱤᱡᱩᱜᱼᱟ, ᱵᱟᱯᱨᱮ, ᱛᱤᱱᱟᱹᱜ ᱫᱩᱞᱟᱹᱲᱤᱧ ᱜᱮᱭᱟ, ᱦᱮᱡ ᱟᱠᱟᱱᱟ᱾ ᱟᱹᱰᱤ ᱤᱱᱥᱟᱞᱴ ᱟᱠᱟᱫ ᱢᱮᱭᱟ᱾ ᱵᱟᱭ, ᱟᱨ ᱱᱤᱛ ᱦᱚᱸ ᱟᱨ ᱤᱧ ᱫᱚ ᱟᱹᱞᱤᱧ ᱵᱟᱱᱟ ᱦᱚᱲᱟᱜ ᱡᱮ ᱱᱚᱣᱟ ᱛᱟᱦᱮᱸ ᱞᱮᱱᱟ, ᱱᱚᱣᱟ ᱡᱮᱠᱮᱴ, ᱚᱱᱟᱜᱮ ᱱᱚᱝᱠᱟ ᱥᱟᱵ ᱟᱠᱟᱫᱟᱹᱧ ᱟᱨ ᱱᱤᱛᱚᱜ ᱪᱟᱞᱟᱜ ᱠᱟᱹᱱᱟᱹᱧ᱾ ᱟᱨ ᱩᱱᱤ ᱦᱚᱸ ᱢᱤᱫᱴᱟᱝ ᱛᱩᱞ ᱠᱟᱛᱮ ᱤᱫᱤ ᱦᱩᱭᱩᱜᱼᱟ᱾ ᱮᱠᱪᱩᱭᱮᱞᱤ ᱱᱚᱣᱟ ᱨᱟᱥᱛᱟᱴᱟ ᱠᱷᱟᱨᱟᱯ ᱜᱮᱭᱟ ᱥᱮ, ᱚᱱᱟᱛᱮ ᱵᱟᱹᱵᱩ ᱢᱤᱫᱴᱟᱝ ᱛᱩᱞ ᱠᱮᱭᱟᱭ ᱟᱨ ᱱᱩᱭ ᱢᱤᱫᱴᱟᱝ ᱛᱩᱞ ᱠᱮᱭᱟᱭ᱾ ᱪᱚᱞᱚ, ᱠᱟᱹᱴᱤᱡ ᱪᱩᱞᱩᱝ ᱢᱟ ᱠᱚᱥᱴᱚ ᱦᱩᱭᱩᱜᱼᱟ᱾ ᱠᱟᱹᱴᱤᱡ ᱪᱩᱞᱩᱝ ᱢᱟ ᱠᱚᱥᱴᱚ ᱦᱩᱭᱩᱜᱼᱟ᱾ ᱫᱟᱬᱟᱱ ᱦᱮᱡ ᱠᱟᱱᱟ ᱟᱨᱠᱤ ᱤᱧ ᱛᱩᱞ ᱦᱚᱪᱚ ᱠᱮᱫᱟ᱾ ᱟᱨ ᱮᱠᱪᱩᱭᱮᱞᱤ ᱱᱚᱣᱟ ᱵᱮᱜᱽ ᱵᱷᱤᱛᱨᱤ ᱨᱮ ᱯᱨᱟᱭ ᱛᱮ ᱤᱧᱟᱹᱜ ᱥᱟᱢᱟᱱ ᱜᱮ ᱢᱮᱱᱟᱜᱼᱟ᱾ ᱟᱡᱟᱜ ᱫᱚ ᱢᱤᱫᱴᱟᱝ ᱦᱩᱰᱤᱧ ᱴᱨᱚᱞᱤ, ᱚᱱᱟ ᱫᱚ ᱚᱲᱟᱜ ᱨᱮᱜᱮ ᱢᱮᱱᱟᱜᱼᱟ, ᱫᱮᱠᱷᱟ ᱯᱮᱭᱟᱹᱧ ᱡᱚᱠᱷᱚᱱ ᱯᱮᱠᱤᱝ ᱟᱹᱧ᱾ ᱟᱨ ᱤᱧᱟᱹᱜ ᱫᱚ ᱥᱮᱬᱟ ᱴᱨᱚᱞᱤᱴᱟ, ᱟᱨ ᱢᱤᱫᱴᱟᱝ ᱫᱚ ᱫᱚᱦᱚ ᱦᱚᱴᱚ ᱟᱹᱧ ᱱᱚᱰᱮ᱾ ᱛᱚ ᱤᱧᱟᱹᱜ ᱜᱮ ᱛᱩᱞ ᱟᱠᱟᱫ, ᱚᱱᱟ ᱠᱷᱟᱹᱛᱤᱨ ᱨᱟᱹᱜᱤᱜ ᱠᱟᱱᱟᱭ ᱟᱨᱚ᱾ ᱯᱩᱨᱟᱹ ᱢᱮᱪᱤᱝ ᱢᱮᱪᱤᱝ ᱧᱮᱞᱚᱜ ᱠᱟᱱᱟ᱾ ᱟᱨ ᱱᱚᱣᱟ ᱛᱟᱞᱮ ᱵᱷᱟঙᱟᱪᱳᱨᱟ ᱠᱚᱣᱟᱴᱟᱨ᱾ ᱰᱟᱸᱰᱟ ᱠᱚ ᱦᱟᱹᱥᱩ ᱪᱟᱵᱟᱭᱮᱱ ᱛᱟᱢᱟ ᱥᱮ? ᱯᱷᱤᱴ ᱟᱠᱟᱱ ᱫᱚᱢ? ᱵᱚᱦᱚᱜ ᱨᱮ ᱫᱤᱯᱤᱞ ᱢᱮ᱾ ᱡᱟᱦᱟᱸ ᱠᱚ ᱵᱩᱡᱷᱟᱹᱜ ᱠᱟᱱᱟ ᱚᱱᱠᱟ ᱜᱮ ᱠᱚᱨᱟᱣ ᱦᱩᱭᱩᱜᱼᱟ᱾ ᱟᱞᱚᱢ ᱫᱷᱩᱲᱤ ᱞᱟᱜᱟᱭ ᱛᱤᱧᱟᱢ, ᱴᱷᱤᱠ ᱜᱮᱭᱟ? ᱟᱨ ᱟᱹᱞᱤᱧ ᱢᱟ ᱛᱚᱲᱚ ᱵᱚᱲᱚ ᱨᱮ ᱞᱟᱹᱰᱩ ᱠᱤᱨᱤᱧ ᱠᱟᱛᱷᱟ ᱜᱮ ᱦᱤᱲᱤᱧ ᱠᱟᱜᱼᱟ ᱞᱤᱧ᱾ ᱚᱱᱟ ᱠᱷᱟᱹᱛᱤᱨ ᱛᱮ ᱥᱳᱱᱟ ᱞᱟᱹᱭ ᱠᱮᱫᱟ, "ᱫᱩ, ᱟᱢ ᱪᱟᱞᱟᱜ ᱢᱮ ᱞᱟᱹᱰᱩ ᱠᱤᱨᱤᱧ᱾" ᱛᱚ ᱤᱧ ᱞᱟᱹᱰᱩ ᱠᱤᱨᱤᱧ ᱪᱟᱞᱟᱜ ᱠᱟᱹᱱᱟᱹᱧ, ᱩᱱᱠᱤᱱ ᱫᱚ ᱪᱟᱞᱟᱣ ᱱᱟᱠᱤᱱ᱾ ᱵᱟᱰᱟᱭ ᱜᱮᱭᱟ ᱯᱮ, ᱦᱮᱡ ᱞᱮᱠᱷᱟᱱ ᱢᱟ ᱠᱟᱹᱴᱤᱡ ᱞᱟᱹᱰᱩ ᱯᱷᱟᱹᱰᱩ ᱠᱚᱫᱚ ᱟᱹᱜᱩ ᱫᱚᱨᱠᱟᱨ ᱥᱮ, ᱵᱚᱸᱜᱟ ᱦᱟᱯᱲᱟᱢ ᱠᱚ ᱢᱮᱱᱟᱜᱼᱟ᱾ ᱛᱚ ᱪᱚᱞᱚ ᱠᱟᱹᱴᱤᱡ ᱞᱟᱹᱰᱩ ᱟᱹᱜᱩ ᱞᱟᱹᱜᱤᱫ᱾ ᱱᱚᱣᱟ ᱦᱟᱛᱟᱣ ᱠᱮᱜᱼᱟᱹᱧ, ᱱᱚᱣᱟ ᱦᱟᱛᱟᱣ ᱠᱮᱜᱼᱟᱹᱧ ᱟᱨ ᱱᱚᱣᱟᱴᱟᱜ ᱦᱟᱛᱟᱣ ᱠᱮᱜᱼᱟᱹᱧ᱾ ᱞᱟᱹᱰᱩ ᱦᱟᱛᱟᱣ ᱦᱩᱭ ᱠᱮᱜᱼᱟᱹᱧ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱨᱩᱣᱟᱹᱲ ᱠᱟᱹᱱᱟᱹᱧ ᱱᱟᱦᱟᱜ ᱮᱠᱞᱟ ᱜᱮ᱾ ᱟᱨ ᱥᱳᱱᱟ ᱛᱟᱹᱠᱤᱱ ᱢᱟ ᱵᱟᱹᱜᱤ ᱦᱚᱴᱚ ᱠᱤᱫᱤᱧᱟ᱾ ᱛᱚ ᱪᱚᱞᱚ, ᱚᱲᱟᱜ ᱥᱮᱴᱮᱨ ᱠᱟᱛᱮ ᱯᱩᱨᱟᱹ ᱫᱮᱠᱷᱟᱭ ᱯᱮᱭᱟᱹᱧ ᱱᱟᱦᱟᱜ᱾ ᱢᱟ ᱦᱚᱸ ᱟᱹᱰᱤ ᱮᱠᱥᱟᱭᱤᱴᱢᱮᱱᱴ ᱨᱮ ᱛᱟᱦᱮᱱᱟᱭ ᱱᱟᱦᱟᱜ᱾ ᱟᱨ ᱠᱤᱪᱷᱩ ᱫᱤᱱ ᱞᱟᱦᱟ ᱨᱮᱜᱮ ᱛᱚ ᱦᱮᱡ ᱞᱮᱱᱟᱹᱧ, ᱵᱟᱰᱟᱭ ᱜᱮᱭᱟ ᱯᱮ᱾ ᱛᱟ ᱦᱚᱸ ᱤᱧ ᱡᱚᱠᱷᱚᱱ ᱦᱤᱡᱩᱜ ᱜᱤᱭᱟᱹᱧ, ᱟᱹᱰᱤ ᱮᱠᱥᱟᱭᱤᱴᱢᱮᱱᱴ ᱨᱮ ᱛᱟᱦᱮᱱ ᱜᱮᱭᱟ᱾ ᱠᱟᱨᱚᱱ ᱢᱟᱲᱟᱝ ᱠᱷᱚᱱ ᱢᱟ ᱜᱮ ᱤᱧ ᱥᱟᱞᱟᱜ ᱜᱟᱛᱮᱜ ᱠᱟᱱ ᱛᱟᱦᱮᱸᱫ, ᱟᱨ ᱤᱧᱤᱡ ᱜᱟᱛᱮ ᱦᱚᱸ ᱦᱟᱹᱱᱤ ᱦᱟᱹᱱᱤ ᱛᱤᱸᱜᱩ ᱠᱟᱱᱟ, ᱞᱟᱹᱭ ᱞᱟᱹᱭ ᱛᱮ ᱛᱤᱸᱜᱩ ᱠᱟᱱᱟ, ᱛᱤᱸᱜᱩ ᱠᱟᱱᱟ ᱤᱧᱟᱹᱜ ᱣᱮᱴ ᱵᱟᱹᱵᱩ᱾ ᱥᱤᱲᱤ ᱨᱮ ᱯᱩᱨᱟᱹ ᱞᱟᱸᱜᱟ ᱪᱟᱵᱟᱭᱮᱱᱟᱹᱧ᱾ ᱵᱟᱯᱨᱮ᱾ ᱦᱮᱸ? ᱵᱟᱝᱟ, ᱧᱩᱨ ᱠᱮᱜ ᱤᱧ ᱱᱤᱛᱚᱜ ᱜᱮ᱾ ᱥᱟᱢᱟᱝ ᱨᱮ ᱠᱟᱹᱴᱤᱡ ᱪᱩᱞᱩᱝ᱾ ᱜᱚᱴᱟ ᱨᱟᱥᱛᱟ ᱜᱤᱰᱤ ᱜᱤᱰᱤ ᱛᱮᱢ ᱟᱹᱜᱩᱭᱟ᱾ ᱜᱤᱰᱤ ᱵᱟᱝᱟ, ᱚᱱᱟ ᱵᱷᱤᱛᱤᱨ ᱠᱷᱚᱱ ᱠᱟᱹᱴᱤᱡ ᱪᱩᱞᱩᱝ ᱤᱭᱟᱹ ᱠᱟᱱᱟ᱾ ᱢᱟᱱᱮ ᱱᱚᱣᱟᱴᱟᱜ ᱩᱞᱴᱟᱹ ᱞᱮᱱᱟ᱾ Oh my God. ᱮᱭ ᱛᱚ, ᱪᱮᱫ ᱟᱠᱟᱭ ᱛᱚ? ᱮᱭ ᱛᱚ᱾ ᱵᱟᱰᱟᱭ ᱜᱮᱭᱟᱭ᱾ ᱛᱤᱥ ᱦᱚᱸ ᱵᱟᱭ ᱜᱚᱲ ᱜᱮᱭᱟ᱾ ᱛᱚ ᱛᱮᱦᱮᱧ ᱫᱚ ᱡᱚᱵᱚᱨᱡᱚᱥᱛᱤ ᱜᱚᱲ ᱪᱮᱫ ᱦᱚᱪᱚᱭ ᱠᱟᱱᱟ ᱠᱚ᱾ ᱵᱟᱰᱟᱭ ᱫᱚ ᱵᱟᱰᱟᱭ ᱜᱮᱭᱟᱭ, ᱞᱟᱡᱟᱜ ᱜᱮᱭᱟᱭ ᱮᱠᱪᱩᱭᱮᱞᱤ᱾ ᱞᱟᱡᱟᱜ ᱠᱟᱱᱟᱭ? ᱱᱟᱹᱭᱦᱟᱹᱨ ᱨᱮᱫᱚ ᱜᱚᱲ ᱦᱩᱭᱩᱜ ᱛᱟᱢᱟ᱾ ᱠᱤᱪᱷᱩ ᱫᱤᱱ ᱯᱚᱨᱮ ᱜᱮ ᱵᱟᱯᱞᱟ ᱮᱱᱟ, ᱱᱟᱹᱭᱦᱟᱹᱨ ᱨᱮ ᱜᱚᱲ ᱵᱟᱝ ᱠᱚᱨᱟᱣ ᱞᱮᱠᱷᱟᱱ ᱞᱟᱜᱟ ᱢᱮᱭᱟ ᱠᱚ᱾ ᱠᱩᱲᱤ ᱜᱮ ᱵᱟᱠᱚ ᱢᱮᱭᱟ ᱠᱚ᱾ এটা কি সোনার নাকি? ᱥᱚᱱᱟ ᱨᱮᱱᱟᱜ ᱛᱮ ᱠᱟᱱᱟ, 20,000 ᱛᱮ᱾ ᱟᱯᱮ ᱦᱚᱸ ᱵᱟᱯᱮ ᱠᱤᱨᱤᱧ ᱟᱹᱧᱟ, ᱤᱧ ᱛᱮᱜᱮᱧ ᱠᱤᱨᱤᱧ ᱡᱚᱝ ᱠᱟᱱᱟ᱾ ᱳ, ᱱᱟᱣᱟ ᱱᱟᱣᱟ ᱢᱤᱫᱴᱟᱝ ᱠᱤᱨᱤᱧ ᱟᱠᱟᱫ ᱞᱟᱹᱭᱟᱭ 20,000 ᱛᱮ᱾ 20 ᱴᱟᱠᱟ ᱵᱟᱞᱟ ᱠᱤᱨᱤᱧ ᱟᱹᱜᱩ ᱠᱷᱟᱡ ᱡᱮᱞ ᱛᱮ ᱵᱩᱡᱷᱟᱹᱜ ᱠᱟᱱᱟ᱾ ᱦᱮᱸ, 20 ᱴᱟᱠᱟ ᱵᱟᱞᱟ᱾ ᱵᱟᱯᱮ ᱪᱟᱹᱠᱨᱤᱭᱟᱠᱚ, ᱮᱢᱱᱤᱧ ᱦᱚᱨᱚᱜᱟ᱾ ᱤᱧ ᱫᱚ ᱛᱩᱯᱩ ᱵᱚᱞᱚ ᱞᱮᱱ ᱛᱟᱦᱮᱱᱤᱧ ᱟᱨ ᱱᱩᱭ ᱧᱮᱞ ᱛᱟᱵᱚᱱ ᱯᱮ ᱮᱠᱞᱟ ᱮᱠᱞᱟ ᱡᱚᱢ ᱪᱷᱩᱴᱟᱹ ᱠᱟᱱᱟᱭ ᱟᱨ ᱞᱟᱹᱭ ᱜᱮᱭᱟ ᱤᱧ ᱱᱟᱠᱤ ᱟᱡ ᱥᱟᱞᱟᱜ ᱵᱟᱝ ᱡᱚᱢ ᱜᱮᱭᱟᱹᱧ᱾ ᱮᱲᱮ ᱠᱟᱛᱷᱟ ᱨᱮᱱᱟᱜ ᱢᱤᱫᱴᱤᱡ ᱥᱤᱢᱟ ᱛᱟᱦᱮᱱ ᱜᱮᱭᱟ᱾ ᱤᱧ ᱦᱚᱸ ᱠᱩᱞᱤ ᱠᱤᱫᱤᱧ᱾ ᱩᱱᱤ ᱞᱟᱹᱭ ᱠᱮᱫᱟ, "ᱵᱟᱝ, ᱵᱟᱝ, ᱟᱢ ᱫᱚ ᱡᱚᱢ ᱢᱮ᱾" ᱦᱮᱸ, ᱠᱟᱹᱡ ᱪᱩᱞᱩᱝ ᱡᱚᱢᱟᱢ ᱠᱷᱟᱱ ᱵᱟᱨᱛᱷᱰᱮ ᱛᱟᱢ ᱛᱚ᱾ ᱨᱮᱰᱤ ᱦᱚᱸ ᱵᱟᱝ, ᱱᱚᱝᱠᱟ ᱥᱮ ᱴᱷᱤᱠ ᱟᱪᱷᱮ᱾ ᱦᱮᱸ᱾ ᱞᱟᱦᱟ ᱨᱮᱜᱮ ᱯᱟᱞᱚᱱ ᱛᱟᱢᱟᱞᱮ, ᱧᱮᱞᱟ ᱱᱚᱣᱟ ᱨᱮᱜᱮ ᱨᱟᱹᱥᱠᱟᱹ ᱛᱟᱦᱮᱱ ᱛᱟᱵᱮᱱ᱾ ᱱᱤᱭᱟᱹ ᱨᱮᱜᱮ ᱨᱟᱹᱥᱠᱟᱹ ᱛᱟᱦᱮᱱ᱾ ᱯᱟᱭᱥᱟ ᱱᱤᱭᱟᱹ ᱵᱟᱹᱪᱷᱤ ᱮᱱᱟ, ᱵᱟᱝ ᱛᱟᱦᱮᱱᱟ, ᱵᱟᱨᱛᱷᱰᱮ ᱨᱮ ᱟᱫᱚ ᱪᱮᱫ ᱮᱢ ᱪᱤᱠᱟᱹᱭᱟ? ᱮᱠᱪᱩᱭᱮᱞᱤ, ᱛᱟᱦᱚᱞᱮ ᱟᱢ ᱫᱚ ᱛᱟᱦᱮᱱ ᱛᱟᱞᱟᱝ ᱢᱮ, ᱦᱮᱞᱟ᱾ ᱢᱟ ᱦᱟᱸᱜ ᱡᱚᱢ ᱦᱚᱪᱚ ᱢᱮ᱾ ᱮᱠᱪᱩᱭᱮᱞᱤ 19 ᱛᱟᱹᱨᱤᱠᱷ ᱤᱧᱟᱹᱜ ᱵᱟᱨᱛᱷᱰᱮ ᱢᱮᱱᱟᱜᱼᱟ, ᱛᱚ ᱤᱧ ᱢᱟ ᱵᱟᱝ ᱛᱟᱦᱮᱱᱟᱹᱧ ᱦᱟᱸᱜ, ᱚᱱᱟ ᱠᱷᱟᱹᱛᱤᱨ ᱠᱮᱠ ᱫᱚ? ᱠᱮᱠ ᱫᱚ ᱵᱟᱝ, ᱯᱟᱭᱮᱥ ᱠᱟᱱ ᱜᱮᱭᱟ, ᱠᱮᱠ ᱫᱚ ᱵᱟᱝ᱾ ᱟᱨ ᱤᱧᱟᱹᱜ ᱵᱟᱨᱛᱷᱰᱮ ᱱᱚᱣᱟ ᱠᱮᱠ, ᱱᱤᱭᱟᱹ ᱞᱮᱠᱟ ᱫᱚ ᱠᱮᱠ ᱦᱚᱸ ᱵᱟᱭ ᱯᱟᱸᱡᱟᱭᱟ᱾ ᱟᱨ ᱱᱚᱜᱼᱚᱭ ᱚᱱᱮ ᱟᱹᱜᱩ ᱠᱟᱭ ᱛᱤᱧᱟᱹ ᱞᱟᱹᱰᱩ ᱤᱧ ᱞᱟᱹᱜᱤᱫ, ᱤᱧ ᱞᱟᱹᱜᱤᱫ ᱥᱮ? ᱦᱮᱸ, ᱟᱢ᱾ ᱟᱨ ᱱᱤᱛᱚᱜ ᱱᱚᱰᱮ ᱢᱟ ᱯᱟᱭᱮᱥ ᱵᱮᱱᱟᱣ ᱠᱟᱭ, ᱚᱱᱟᱜᱮ ᱡᱚᱢᱮᱜ ᱤᱧ᱾ ᱟᱨ ᱤᱧᱟᱹᱜ ᱵᱟᱨᱛᱷᱰᱮ ᱢᱟ 2 ᱫᱤᱱ ᱯᱚᱨᱮ, ᱠᱤᱱᱛᱩ ᱦᱮᱡ ᱯᱚᱨᱮ ᱵᱮᱥ ᱞᱮᱠᱟ ᱢᱟᱱᱟᱣ ᱦᱩᱭᱩᱜᱼᱟ᱾ ᱳᱠᱮ? ᱳᱠᱮ᱾ ᱵᱟᱝᱟ, ᱱᱤᱭᱟᱹ ᱠᱟᱱ ᱜᱮ᱾ ᱦᱮᱸ᱾ ᱟᱨ ᱦᱮᱡ ᱯᱚᱨᱮ ᱢᱟ ᱦᱟᱱᱛᱮ ᱵᱚᱱ ᱪᱟᱞᱟᱜᱼᱟ, ᱛᱤᱱᱟᱹᱜ ᱮᱢ ᱠᱷᱚᱨᱪᱟᱭᱟ? ᱩᱱᱟᱹᱜ ᱫᱚ ᱵᱟᱵᱚᱱ ᱠᱷᱚᱨᱪᱟᱭᱟ᱾ 70-80 ᱦᱟᱡᱟᱨ ᱴᱟᱠᱟ ᱠᱷᱚᱨᱪᱟ ᱠᱚᱨᱮছে, ᱛᱟᱨᱯᱚর আবার কি বার্থডে? ᱵᱟᱨᱛᱷᱰᱮ᱾ ᱚᱱᱟᱜᱮ ᱢᱮᱛᱟ ᱠᱮᱫᱮᱧ᱾ ᱢᱟᱱᱮ ᱟᱹᱰᱤ ᱜᱟᱱ ᱴᱟᱠᱟ ᱠᱷᱚᱨᱪᱚ ᱟᱠᱟᱫᱟᱹᱧ, ᱛᱟ ᱦᱚᱸ ᱵᱟᱭ ᱥᱟᱰᱟᱜ ᱠᱟᱱᱟ᱾ ᱵᱟᱨᱛᱷᱰᱮ ᱜᱮ ᱢᱤᱫᱴᱤᱡ ᱠᱮᱠ ᱫᱚᱨᱠᱟᱨ᱾ ᱟᱹᱰᱤ ᱪᱚᱨᱚᱠ ᱵᱮᱱᱟᱣ ᱟᱠᱟᱫ, ᱟᱹᱰᱤ ᱫᱤᱱ ᱯᱚᱨᱮ ᱡᱚᱢ ᱠᱮᱫᱟᱹᱧ᱾ ᱟᱨ ᱱᱚᱣᱟ ᱫᱚ, ᱥᱳᱱᱟ ᱫᱚ ᱱᱚᱣᱟ ᱢᱤᱴᱷᱟᱴᱟ ᱛᱤᱥ ᱦᱚᱸ ᱵᱟᱭ ᱡᱚᱢ ᱟᱠᱟᱫ ᱩᱱᱤ᱾ ᱱᱤᱛᱚᱜ ᱪᱮᱫ ᱡᱚᱢ ᱠᱮᱫ ᱛᱤᱧᱟᱢ? ᱤᱧ ᱫᱚ ᱵᱟᱝ ᱡᱚᱢᱟᱹᱧ, ᱟᱢ ᱜᱮ ᱦᱟᱡᱚᱢ ᱢᱮ᱾ ᱫᱩᱞᱟᱹᱲ ᱦᱚᱸ ᱢᱟᱱᱮ ᱫᱩᱞᱟᱹᱲ, ᱤᱧ ᱫᱚ ᱫᱟᱠᱟ ᱡᱚᱢ ᱡᱚᱠᱷᱚᱱ ᱞᱟᱹᱰᱩ ᱵᱟᱝ ᱡᱚᱢ ᱠᱟᱱᱟ᱾ ᱟᱥᱚᱞ ᱴᱮᱥᱴ ᱠᱟᱛᱮ ᱞᱟᱹᱭ ᱢᱮ ᱪᱮᱠᱟ ᱵᱩᱡᱷᱟᱹᱜ ᱠᱟᱱᱟ᱾ ᱪᱮᱫ ᱦᱚᱸ ᱵᱟᱝ ᱵᱩᱡᱷᱟᱹᱣ ᱞᱮᱱ, ᱫᱟᱠᱟ ᱵᱚᱞᱚ ᱮᱱᱟ᱾ ᱥᱟᱱᱛᱟᱲ ᱠᱚᱫᱚ ᱵᱟᱠᱚ ᱡᱚᱢ ᱵᱟᱲᱟᱭ ᱜᱮᱭᱟ ᱠᱚ᱾ ᱤᱧ ᱞᱟᱹᱜᱤᱫ ᱫᱟᱠᱟ ᱦᱤᱡᱩᱜ ᱠᱟᱱᱟ᱾ ᱢᱟ, ᱟᱯᱮ ᱡᱚᱢ ᱠᱮᱜᱼᱟ ᱯᱮ ᱥᱮ? ᱳ ᱢᱟ, ᱟᱹᱵᱤᱱ ᱦᱚᱸᱛᱚ ᱵᱟᱹᱵᱤᱱ ᱡᱚᱢ ᱟᱠᱟᱫ ᱵᱤᱱ, ᱦᱤᱡᱩᱜ ᱵᱤᱱ, ᱢᱤᱫ ᱥᱟᱶᱛᱮ ᱡᱚᱢᱟᱵᱚᱱ᱾ ᱟᱨ ᱤᱧ ᱱᱚᱣᱟ ᱡᱚᱢ ᱞᱮᱠᱷᱟᱱ ᱟᱨ ᱚᱠᱟᱛᱮ ᱫᱟᱠᱟ ᱡᱚᱢᱟᱹᱧ, ᱞᱟᱡ ᱢᱟ ᱯᱩᱨᱟᱹ ᱵᱤ ᱪᱟᱵᱟ ᱛᱤᱧᱟ᱾ ᱟᱢ ᱡᱚᱢ᱾ ᱟᱢᱟᱜ ᱵᱷᱟᱜᱮ ᱡᱚᱢ᱾ ᱩᱱᱤ ᱫᱚ ᱵᱟᱭ ᱡᱚᱢ ᱥᱟᱱᱟᱭᱮ ᱠᱟᱱᱟ, ᱠᱷᱟᱹᱞᱤ ᱱᱚᱣᱟ ᱜᱮ ᱡᱚᱢ ᱠᱟᱛᱮ ᱞᱟᱡ ᱵᱤᱭᱮᱱ ᱛᱟᱭᱟ᱾ ᱟᱨ ᱱᱚᱛᱮ ᱫᱚ ᱥᱯᱮᱥᱟᱞᱤ ᱞᱟᱹᱭᱟᱭ ᱢᱟ, ᱮᱭ, ᱛᱮᱦᱮᱧ ᱢᱟ ᱪᱮᱫ ᱢᱮᱛᱟ ᱠᱟᱫᱮᱭᱟ? ᱤᱧᱟᱹᱜ ᱧᱩᱛᱩᱢ ᱜᱤᱞ ᱯᱷᱟᱲᱟ ᱠᱟᱜ ᱢᱮ᱾ ᱢᱟᱱᱮ ᱮᱛᱚ ᱵᱷᱟᱜᱮ ᱮᱠᱴᱤᱝ, ᱡᱷᱚᱛᱚ ᱞᱟᱹᱭ ᱜᱮᱭᱟ ᱠᱚ ᱫᱟᱫᱟ ᱟᱹᱰᱤ ᱪᱚᱨᱚᱠ ᱮᱠᱴᱤᱝ ᱵᱟᱲᱟᱭ ᱜᱮᱭᱟ, ᱠᱤᱱᱛᱩ ᱩᱱᱟᱹᱜ ᱪᱚᱨᱚᱠ ᱵᱟᱲᱟᱭ ᱜᱮᱭᱟ ᱤᱧ ᱱᱤᱛᱚᱜ ᱜᱮ ᱵᱟᱲᱟᱭ ᱤᱧ᱾ ᱪᱮᱫ ᱫᱚᱠᱟᱱ ᱫᱮᱠᱷᱟ ᱠᱮᱫ ᱯᱮᱭᱟᱭ ᱚᱱᱟ ᱫᱚ? ᱦᱳᱭ, ᱚᱱᱟ ᱡᱮ ᱫᱚᱠᱟᱱ ᱫᱮᱠᱷᱟ ᱠᱮᱫ ᱯᱮᱭᱟᱹᱧ ᱨᱳᱦᱢᱟᱱᱤᱭᱟ, ᱚᱸᱰᱮ ᱠᱷᱚᱱ ᱜᱮ ᱥᱯᱮᱥᱟᱞᱤ ᱚᱱᱟ ᱡᱤᱞ ᱜᱮ ᱠᱩᱥᱤᱭᱟᱜ ᱜᱤᱧ᱾ ᱥᱟᱶᱛᱮ ᱠᱟᱭᱨᱟ ᱵᱷᱟᱡᱟ ᱟᱨ ᱵᱟᱸᱫᱷᱟ ᱠᱚᱯᱤ ᱢᱚᱴᱚᱨ ᱥᱟᱶᱛᱮ ᱵᱷᱟᱡᱟ ᱟᱠᱟᱫ ᱠᱚ᱾ ᱵᱟᱥ᱾ ᱟᱨ ᱢᱤᱥᱴᱤ᱾ ᱞᱟᱹᱰᱩ᱾ ᱟᱨ ᱱᱚᱣᱟ ᱫᱚ ᱤᱧᱟᱹᱜ ᱵᱟᱨᱛᱷᱰᱮ ᱞᱟᱹᱰᱩ᱾ ᱟᱨ ᱱᱚᱣᱟ ᱫᱚ ᱯᱟᱭᱤᱥ, ᱱᱚᱣᱟ ᱫᱚ ᱵᱟᱨᱛᱷᱰᱮ ᱛᱚᱨᱚᱯ ᱠᱷᱚᱱ᱾ ᱪᱚᱞᱚ, ᱦᱟᱸ, ᱤᱧᱟᱹᱜ ᱦᱚᱸ ᱦᱮᱡ ᱮᱱ ᱛᱤᱧᱟ ᱱᱚᱰᱮ ᱞᱟᱹᱭ ᱢᱮᱛᱟ ᱟᱠᱟᱫ ᱵᱤᱱᱟᱭ ᱥᱮ ᱡᱮ ᱡᱟᱶᱟᱭ ᱞᱟᱹᱭ ᱟᱠᱟᱫ ᱡᱤᱞ ᱞᱟᱹᱜᱤᱫ? ᱡᱟᱦᱟᱸ ᱫᱚ ᱵᱟᱭ ᱞᱟᱹᱭ ᱠᱟᱜᱼᱟ᱾ ᱤᱧ ᱪᱮᱫ ᱞᱟᱹᱭ ᱠᱤᱧ ᱢᱟ ᱞᱟᱹᱭ ᱢᱮ? ᱩᱱᱤ ᱞᱟᱹᱭᱟ ᱡᱤᱞ ᱩᱛᱩᱭ ᱢᱮ ᱛᱮᱦᱮᱧ ᱫᱚ᱾ ᱟᱨ ᱟᱹᱵᱤᱱ ᱵᱤᱱ ᱞᱟᱹᱭ ᱠᱟᱜ ᱵᱟᱹᱞᱤᱧ ᱡᱚᱢᱟ, ᱚᱱᱟᱛᱮ ᱟᱹᱞᱤᱧ ᱢᱟ ᱞᱟᱹᱭ ᱠᱟᱜ ᱛᱮᱦᱮᱧ ᱡᱮᱱᱛᱚ ᱢᱟᱪᱷ ᱞᱤᱧ ᱟᱹᱜᱩ ᱠᱚᱣᱟ, ᱡᱮᱱᱛᱚ ᱦᱟᱹᱠᱩ ᱡᱷᱳᱞ ᱠᱚᱣᱟᱞᱤᱧ ᱟᱨ ᱵᱟᱸᱫᱷᱟ ᱠᱚᱯᱤ ᱞᱤᱧ ᱩᱛᱩᱭᱟ᱾ ᱛᱟᱨᱯᱚᱨ ᱩᱱᱤ ᱞᱟᱹᱭᱟ ᱤᱧ ᱫᱚ ᱛᱮᱦᱮᱧ ᱫᱚ ᱢᱮᱨᱚᱢ ᱡᱤᱞᱤᱧ ᱡᱚᱢᱟ᱾ ᱢᱟᱱᱮ ᱤᱧ ᱫᱚ ᱡᱟᱹᱥᱛᱤ ᱵᱟᱝ ᱡᱚᱢᱟᱹᱧ ᱦᱟᱸᱜ, ᱟᱢ ᱜᱮ ᱡᱚᱢ ᱛᱤᱧ ᱢᱮ ᱦᱟᱸᱜ᱾ ᱪᱚᱞᱚ, ᱡᱟᱹᱥᱛᱤ ᱵᱟᱝ ᱵᱚᱠᱚᱞ ᱵᱚᱠᱚᱞ ᱠᱟᱛᱮ ᱟᱨ ᱡᱚᱢ ᱞᱮᱜᱮᱞᱤᱧ᱾ ᱟᱹᱰᱤ ᱜᱷᱟᱹᱲᱤᱡ ᱢᱟᱱᱮ ᱨᱮᱸᱜᱮᱡ ᱨᱮ ᱢᱮᱱᱟᱜ ᱞᱤᱧᱟ, ᱥᱮ ᱥᱮᱛᱟᱜ ᱨᱮᱜᱮ ᱡᱟ ᱡᱚᱢ ᱟᱠᱟᱫ ᱞᱤᱧ᱾